ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱨ ᱴᱤᱢ ᱥᱮᱫ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱟᱨᱦᱚᱸ ᱢᱤᱫᱴᱮᱡ ᱟᱹᱛ ᱟᱨ ᱚᱠᱛᱮ ᱮᱢ ᱠᱟᱜ ᱵᱚᱱᱟ, ᱡᱮᱢᱚᱱ ᱩᱱᱤᱭᱟᱜ ᱠᱟᱛᱷᱟ ᱵᱚᱱ ᱟᱸᱡᱚᱢ, ᱡᱮᱢᱚᱱ ᱩᱱᱤᱭᱟᱜ ᱫᱩᱞᱟᱹᱲ ᱨᱮᱵᱚᱱ ᱢᱤᱫᱚᱜ᱾ ᱟᱨ ᱛᱤᱦᱤᱧ ᱱᱩᱱ ᱢᱟᱨᱟᱝ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱚᱠᱟ ᱫᱚ ᱟᱭᱟᱜ ᱫᱟᱭᱟᱛᱮ, ᱚᱠᱟ ᱫᱚ ᱟᱭᱟᱜ ᱫᱩᱞᱟᱹᱲ ᱛᱮ ᱛᱤᱦᱤᱧ ᱫᱷᱟᱹᱵᱤᱡ ᱟᱢ ᱦᱚᱸᱭ ᱥᱟᱢᱵᱲᱟᱣ ᱫᱚᱦᱚ ᱠᱟᱜ ᱢᱮ, ᱟᱢ ᱦᱚᱸᱭ ᱨᱩᱠᱷᱤᱭᱟᱹ ᱡᱚᱜᱟᱲ ᱡᱚᱛᱚᱱ ᱠᱟᱜ ᱢᱮ, ᱟᱨ ᱟᱵᱚ ᱢᱤᱢᱤᱫ ᱠᱚ ᱩᱯᱚᱨ ᱛᱮ ᱟᱭᱟᱜ ᱫᱟᱭᱟᱭ ᱥᱚᱫᱚᱨᱮᱫ ᱠᱟᱱ, ᱚᱱᱟ ᱠᱚ ᱞᱟᱹᱜᱤᱫ ᱩᱱᱤᱭᱟᱜ ᱫᱚ ᱢᱟᱨᱟᱝ ᱫᱩᱞᱟᱹᱲ ᱠᱟᱱᱟ᱾ ᱟᱵᱚᱣᱟᱜ ᱡᱤᱭᱚᱱ ᱨᱮ ᱩᱱᱤᱭᱟᱜ ᱢᱟᱨᱟᱝ ᱫᱩᱞᱟᱹᱲ ᱠᱟᱱᱟ᱾ ᱟᱫᱚ ᱫᱮᱞᱟ, ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱟᱢᱮᱢ ᱵᱟᱰᱟᱭᱟ ᱛᱤᱦᱤᱧ ᱤᱥᱥᱚᱨ ᱵᱟᱵᱟ ᱟᱵᱚ ᱛᱩᱞᱩᱡ ᱪᱮᱫ ᱮ ᱜᱟᱞᱢᱟᱨᱟᱜ ᱞᱟᱹᱜᱤᱫ ᱟᱨ ᱩᱱᱤᱭᱟᱜ ᱯᱚᱱᱛᱷᱟ ᱪᱮᱫ ᱠᱟᱱᱟ ᱟᱵᱚᱣᱟᱜ ᱡᱤᱭᱚᱱ ᱞᱟᱹᱜᱤᱫ, ᱟᱵᱚᱣᱟᱜ ᱱᱚᱣᱟ ᱦᱩᱰᱤᱧ ᱢᱟᱪᱷᱟ ᱟᱨ ᱫᱟᱢᱟᱱᱟᱜ ᱡᱤᱭᱚᱱ ᱞᱟᱹᱜᱤᱫ ᱩᱱᱤᱭᱟᱜ ᱪᱮᱫ ᱯᱚᱱᱛᱷᱟ ᱠᱟᱱᱟ᱾ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱢᱮᱢ ᱵᱟᱰᱟᱭᱟ ᱠᱚᱭ ᱡᱚᱝ ᱨᱮ ᱵᱤᱥᱣᱟᱹᱥᱤ ᱵᱚᱭᱦᱟ ᱢᱤᱥᱨᱟ ᱠᱚᱣᱟᱜ ᱥᱮ ᱡᱩᱣᱟᱹᱱ ᱠᱚᱲᱟ ᱠᱩᱲᱤ ᱠᱚᱣᱟᱜ ᱠᱚᱭ ᱡᱚᱝ ᱨᱮ ᱛᱤᱦᱤᱧ ᱢᱤᱫᱴᱤᱡ ᱢᱟᱹᱥᱤᱦᱤ ᱵᱚᱭᱦᱟ ᱢᱤᱥᱨᱟᱣᱟᱜ ᱢᱚᱱ ᱪᱮᱫᱟᱜ ᱵᱟᱝ ᱞᱟᱜᱟᱜ ᱠᱟᱱᱟ, ᱚᱱᱟ ᱵᱟᱵᱚᱛ ᱨᱮ ᱛᱤᱦᱤᱧ ᱮᱦᱚᱵ ᱠᱷᱚᱡ ᱢᱩᱪᱟᱹᱫ ᱦᱟᱹᱵᱤᱡ ᱯᱩᱥᱴᱟᱹᱣ ᱛᱮᱢ ᱵᱟᱰᱟᱭᱟ᱾ ᱚᱱᱟ ᱤᱭᱟᱹᱛᱤᱧ ᱞᱟᱹᱭ ᱠᱮᱭᱟ, ᱱᱚᱣᱟ ᱵᱷᱤᱰᱤᱭᱳ ᱢᱟ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢ ᱜᱚᱫᱟ, ᱟᱨ ᱢᱚᱱᱮ ᱞᱟᱜᱟᱣ ᱠᱟᱛᱮ ᱧᱮᱞ ᱢᱮ, ᱡᱮᱢᱚᱱ ᱟᱢ ᱛᱤᱦᱤᱧ ᱯᱩᱥᱴᱟᱹᱣ ᱛᱮᱢ ᱵᱟᱰᱟᱭ ᱫᱟᱲᱮᱭᱟᱜ ᱠᱚᱭ ᱡᱚᱝ ᱨᱮ ᱢᱚᱱᱮ ᱪᱮᱫᱟᱜ ᱵᱟᱝ ᱞᱟᱜᱟᱜ ᱠᱟᱱᱟ, ᱪᱮᱫ ᱨᱤᱡᱚᱱ ᱠᱟᱱᱟ, ᱪᱮᱫ ᱠᱟᱨᱚᱱ ᱠᱟᱱᱟ ᱛᱤᱦᱤᱧ ᱡᱮ ᱠᱤ ᱠᱚᱭ ᱡᱚᱝ ᱨᱮ ᱢᱚᱱᱮ ᱵᱟᱝ ᱞᱟᱜᱟᱜ ᱠᱟᱱ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱤᱥᱥᱚᱨᱟᱜ ᱠᱟᱛᱷᱟ ᱠᱚ ᱡᱟᱣᱜᱮ ᱱᱚᱝᱠᱟᱢ ᱧᱟᱢᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱮᱡ ᱠᱚᱭ ᱡᱚᱝ ᱴᱤᱢ ᱠᱟᱱᱟ᱾ ᱟᱨ ᱱᱚᱜᱼᱚᱭ ᱧᱮᱞᱚᱜ ᱠᱟᱱ ᱱᱚᱣᱟ ᱟᱞᱮᱭᱟᱜ ᱥᱚᱢᱯᱚᱨᱠ ᱱᱚᱢᱵᱚᱨ, ᱱᱚᱣᱟ ᱨᱮ ᱟᱢ ᱦᱚᱸ ᱡᱚᱲᱟᱣ ᱠᱟᱛᱮ ᱟᱢᱟᱜ ᱜᱷᱟᱨᱚᱸᱡᱽ ᱨᱮᱭᱟᱜ, ᱟᱢᱟᱜ ᱵᱮᱠᱛᱤᱜᱚᱛ ᱡᱤᱭᱚᱱ ᱨᱮᱭᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱟᱞᱮ ᱫᱚ ᱟᱯᱮ ᱞᱟᱹᱜᱤᱫ ᱞᱮ ᱠᱚᱭ ᱡᱚᱝᱟ, ᱟᱨ ᱤᱥᱥᱚᱨ ᱵᱟᱵᱟ ᱟᱯᱮᱭᱟᱜ ᱵᱤᱥᱣᱟᱹᱥ ᱞᱮᱠᱟ, ᱟᱢᱟᱜ ᱵᱤᱥᱣᱟᱹᱥ ᱞᱮᱠᱟ ᱟᱯᱮᱭᱟᱜ ᱜᱷᱟᱨᱚᱸᱡᱽ ᱨᱮ ᱦᱟᱦᱟᱲᱟ ᱠᱟᱹᱢᱤ ᱥᱚᱫᱚᱨᱟ᱾ ᱟᱫᱚ ᱢᱟᱲᱟᱝ ᱨᱮ ᱱᱚᱣᱟ ᱴᱤᱢ ᱨᱮ ᱟᱢ ᱡᱚᱲᱟᱜ ᱦᱩᱭᱩᱜ ᱛᱟᱢᱟ᱾ ᱟᱫᱚ ᱚᱱᱟ ᱠᱚ ᱵᱟᱰᱟᱭ ᱞᱟᱹᱜᱤᱫ ᱟᱢ ᱦᱚᱸ ᱱᱚᱣᱟ ᱱᱚᱢᱵᱚᱨ ᱨᱮ ᱯᱷᱳᱱ ᱠᱟᱛᱮ ᱟᱢᱮᱢ ᱥᱚᱢᱯᱚᱨᱠ ᱫᱟᱲᱮᱭᱟᱜᱼᱟ ᱟᱨ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚᱧ ᱞᱟᱹᱭ ᱠᱮᱭᱟ ᱵᱷᱤᱰᱤᱭᱳ ᱮᱦᱚᱵ ᱞᱟᱦᱟᱨᱮ ᱥᱮ ᱞᱟᱦᱟ ᱥᱮᱫ ᱧᱮᱞ ᱞᱟᱦᱟᱨᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱟᱨ ᱢᱤᱫᱴᱤᱡ ᱵᱟᱵᱟᱧᱪᱟᱣᱤᱡ ᱢᱮᱱᱛᱮᱭ ᱟᱸᱜᱚᱪ ᱠᱟᱫᱮᱭᱟ, ᱟᱨ ᱵᱟᱭᱵᱮᱞ ᱨᱮᱭᱟᱜ ᱠᱟᱛᱷᱟ ᱠᱚᱭ ᱫᱩᱞᱟᱹᱲ ᱮᱫᱟ ᱥᱮ ᱚᱱᱟᱭ ᱢᱟᱱᱚᱛᱟᱜ ᱠᱟᱱᱟ᱾ ᱩᱱᱠᱩ ᱞᱟᱹᱜᱤᱫ ᱠᱟᱱᱟ᱾ ᱛᱮᱦᱮᱧ ᱡᱩᱫᱤ ᱟᱢ ᱯᱨᱚᱵᱷᱩ ᱡᱤᱥᱩ ᱢᱟᱹᱥᱤ ᱵᱟᱵᱟᱧᱪᱟᱜ ᱢᱮᱱᱛᱮ ᱵᱟᱢ ᱟᱸᱜᱚᱪ ᱠᱮᱫᱮᱭᱟ, ᱩᱱᱤᱭᱟᱜ ᱡᱤᱥᱩ ᱢᱟᱹᱥᱤᱭᱟᱜ ᱧᱩᱛᱩᱢ ᱧᱩᱢ ᱛᱮ ᱟᱢ ᱦᱤᱨᱠᱷᱟᱹ ᱥᱟᱱᱟᱭᱮᱫ ᱢᱮ ᱠᱟᱱᱟ, ᱨᱟᱸᱜᱟᱜ ᱠᱟᱱᱟᱢ, ᱟᱨ ᱵᱟᱹᱲᱤᱡ ᱦᱩᱫᱤᱥ ᱠᱚ ᱦᱮᱡ ᱟᱢ ᱠᱟᱱᱟ, ᱟᱹᱲᱤᱥᱚᱜ ᱠᱟᱱᱟᱢ, ᱟᱨ ᱵᱟᱭᱵᱮᱞ ᱨᱮᱭᱟᱜ ᱠᱟᱛᱷᱟ ᱠᱚ ᱵᱟᱢ ᱢᱟᱱᱚᱛ ᱫᱟ, ᱛᱚᱵᱮ ᱱᱚᱣᱟ ᱵᱷᱤᱰᱤᱭᱳ ᱫᱚ ᱟᱢ ᱞᱟᱹᱜᱤᱫ ᱫᱚ ᱵᱟᱝ ᱠᱟᱱᱟ᱾ ᱮᱱᱦᱚᱸ ᱪᱟᱞᱟᱜ ᱞᱟᱦᱟᱨᱮ ᱢᱤᱫᱴᱮᱡ ᱠᱟᱛᱷᱟᱧ ᱵᱟᱰᱟᱭ ᱦᱚᱪᱚ ᱢᱮᱭᱟ, ᱡᱟᱭᱡᱩᱜᱽ ᱡᱤᱭᱚᱱ ᱟᱨ ᱵᱟᱧᱪᱟᱣ ᱨᱮᱭᱟᱜ ᱡᱤᱭᱚᱱ ᱫᱚ ᱮᱠᱮᱱ ᱡᱤᱥᱩ ᱢᱟᱹᱥᱤ ᱦᱚᱛᱮ ᱛᱮᱜᱮ ᱦᱩᱭᱩᱜᱼᱟ᱾ ᱟᱨ ᱵᱟᱭᱵᱮᱞ ᱦᱚᱛᱮ ᱛᱮᱜᱮ ᱟᱢ ᱫᱚ ᱥᱟᱹᱨᱤᱭᱟᱜ ᱫᱚᱢ ᱵᱟᱰᱟᱭ ᱫᱟᱲᱮᱭᱟᱜᱼᱟ᱾ ᱟᱨ ᱥᱟᱹᱨᱤᱭᱟᱜ ᱛᱮᱫ ᱛᱤᱱ ᱫᱷᱟᱹᱵᱤᱡ ᱟᱢ ᱵᱟᱢ ᱵᱟᱰᱟᱭ, ᱩᱱ ᱫᱷᱟᱹᱵᱤᱡ ᱡᱟᱭᱡᱩᱜᱽ ᱡᱤᱭᱚᱱ ᱦᱟᱹᱵᱤᱡ ᱪᱟᱞᱟᱜ ᱨᱮᱭᱟᱜ ᱚᱱᱟ ᱴᱷᱟᱹᱭ ᱦᱟᱹᱵᱤᱡ ᱫᱚ ᱵᱟᱢ ᱥᱮᱱ ᱛᱤᱭᱟᱹᱜᱟ᱾ ᱟᱢ ᱫᱚ ᱡᱤᱥᱩ ᱢᱟᱹᱥᱤ ᱴᱷᱮᱡ ᱵᱟᱢ ᱥᱮᱱ ᱛᱤᱭᱟᱹᱜᱟ᱾ ᱮᱠᱮᱱ ᱵᱟᱭᱵᱮᱞ ᱦᱚᱛᱮ ᱛᱮᱜᱮ, ᱵᱟᱭᱵᱮᱞ ᱨᱮᱭᱟᱜ ᱥᱚᱱᱚᱛ ᱠᱟᱛᱷᱟ ᱠᱚ ᱦᱚᱛᱮ ᱛᱮ ᱛᱮᱦᱮᱧ ᱟᱢ ᱫᱚᱢ ᱵᱟᱰᱟᱭ ᱫᱟᱲᱮᱭᱟᱜᱼᱟ, ᱡᱤᱥᱩ ᱢᱟᱹᱥᱤ ᱜᱮ ᱵᱟᱵᱟᱧᱪᱟᱣᱤᱡ ᱢᱮᱱ ᱠᱟᱱᱟᱭ᱾ ᱟᱨ ᱩᱱᱤ ᱟᱸᱜᱚᱪ ᱞᱟᱭ ᱠᱷᱟᱡ, ᱩᱱᱤᱢ ᱦᱚᱨᱚᱜ ᱞᱟᱭ ᱠᱷᱟᱡ, ᱟᱢ ᱡᱟᱭᱡᱩᱜᱽ ᱡᱤᱭᱚᱱᱮᱢ ᱧᱟᱢᱟ᱾ ᱵᱟᱭᱵᱮᱞ ᱨᱮᱭᱟᱜ ᱢᱤᱢᱤᱫ ᱠᱟᱛᱷᱟ ᱠᱚᱫᱚ ᱟᱹᱰᱤ ᱫᱟᱢᱟᱱᱟᱜ ᱠᱟᱱᱟ, ᱚᱠᱟ ᱫᱚ ᱟᱵᱚᱣᱟᱜ ᱢᱚᱱ ᱚᱱᱛᱚᱨᱮ ᱥᱟᱯᱷᱟᱭᱮᱫᱟ, ᱚᱠᱟ ᱫᱚ ᱟᱵᱚᱣᱟᱜ ᱡᱤᱭᱚᱱᱮ ᱥᱟᱯᱷᱟᱭᱮᱫᱟ᱾ ᱦᱤᱡᱩᱜ, ᱚᱱᱟ ᱢᱟᱱᱟᱣ ᱢᱮ ᱟᱨ ᱚᱱᱟ ᱞᱮᱠᱟ ᱛᱮᱦᱮᱧ ᱟᱢ ᱪᱟᱞᱟᱜ ᱢᱮ, ᱛᱚᱵᱮ ᱟᱢᱟᱜ ᱡᱤᱭᱚᱱ ᱠᱷᱟᱹᱴᱤ ᱜᱮ ᱵᱚᱫᱚᱞᱟ᱾ ᱟᱫᱚ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱤᱥᱚᱨ ᱵᱟᱵᱟ ᱫᱚ ᱟᱵᱚᱣᱟᱜ ᱡᱤᱭᱚᱱ ᱨᱮ ᱫᱤᱱᱟᱹᱢ ᱫᱤᱱ ᱥᱤᱧ ᱧᱤᱫᱟᱹ ᱯᱟᱨᱚᱢᱚᱜ ᱠᱟᱱᱟ, ᱜᱚᱴᱟ ᱫᱤᱱ ᱯᱟᱨᱚᱢᱚᱜ ᱠᱟᱱᱟ, ᱟᱨᱦᱚᱸ ᱧᱤᱫᱟᱹ ᱦᱤᱡᱩᱜ ᱠᱟᱱᱟ, ᱟᱨᱦᱚᱸ ᱚᱱᱠᱟ ᱜᱮ ᱥᱤᱧ ᱦᱤᱡᱩᱜ ᱠᱟᱱᱟ, ᱚᱱᱠᱟ ᱚᱱᱠᱟᱛᱮ ᱚᱱᱠᱟ ᱥᱤᱧ ᱧᱤᱫᱟᱹ, ᱥᱤᱧ ᱧᱤᱫᱟᱹ, ᱥᱤᱧ ᱧᱤᱫᱟᱹ ᱠᱟᱛᱮ ᱛᱮᱦᱮᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱢᱮᱱᱟᱜ ᱵᱚᱱᱟ᱾ ᱟᱫᱚ ᱛᱮᱦᱮᱧ ᱟᱹᱰᱤ ᱟᱭᱢᱟ ᱩᱛᱟᱹᱨ ᱢᱟᱹᱥᱤᱦᱤ ᱵᱚᱭᱦᱟ ᱢᱤᱥᱨᱟ ᱱᱚᱣᱟ ᱫᱷᱟᱹᱨᱛᱤ ᱨᱮ ᱛᱮᱦᱮᱧ ᱠᱚ ᱧᱟᱢᱚᱜᱚᱜ ᱠᱟᱱᱟ᱾ ᱟᱭᱢᱟ ᱩᱛᱟᱹᱨ ᱢᱮᱱᱟᱜ ᱠᱚᱣᱟ ᱟᱨ ᱟᱯᱟᱱ ᱟᱹᱯᱤᱱ ᱥᱴᱟᱭᱤᱞ ᱛᱮᱠᱚ ᱛᱟᱦᱮᱱ ᱠᱟᱱᱟ᱾ ᱟᱨ ᱚᱠᱚᱭ ᱯᱨᱚᱵᱷᱩᱣᱟᱜ ᱫᱩᱞᱟᱹᱲ ᱨᱮ ᱢᱮᱱᱟᱜ ᱠᱚ, ᱩᱱᱠᱩ ᱫᱚ ᱥᱟᱹᱨᱤᱜᱮ ᱤᱥᱚᱨ ᱨᱮᱠᱚ ᱥᱟᱵ ᱩᱨᱤᱡ ᱠᱟᱱᱟ᱾ ᱚᱠᱚᱭ ᱠᱚᱭᱡᱚᱝ ᱨᱮ ᱡᱟᱢᱟᱲ ᱠᱟᱱ ᱢᱮᱱᱟᱜ ᱠᱚ, ᱩᱱᱠᱩ ᱫᱚ ᱥᱟᱹᱨᱤᱜᱮ ᱤᱥᱚᱨᱟᱜ ᱠᱟᱛᱷᱟ ᱠᱚ ᱫᱩᱞᱟᱹᱲ ᱫᱟ, ᱤᱥᱚᱨᱟᱜ ᱠᱟᱛᱷᱟ ᱟᱠᱚᱣᱟᱜ ᱢᱚᱱ ᱚᱱᱛᱚᱨ ᱨᱮᱠᱚ ᱫᱚᱦᱚᱭᱮᱫᱟ᱾ ᱛᱤᱱᱟᱹᱜ ᱢᱟᱹᱥᱤᱦᱤ ᱵᱚᱭᱦᱟ ᱢᱤᱥᱨᱟ ᱠᱚ ᱛᱮᱦᱮᱧ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮᱠᱚ ᱫᱚᱦᱚᱭᱮᱫᱟ, ᱩᱱᱠᱩ ᱫᱚ ᱥᱟᱹᱨᱤᱜᱮ ᱤᱥᱚᱨ ᱠᱚ ᱢᱟᱱᱚᱛ ᱫᱮ ᱠᱟᱱᱟ ᱟᱨ ᱩᱱᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱫᱚ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱛᱮᱦᱮᱧ ᱠᱚ ᱢᱮᱱᱫᱟ, ᱟᱹᱰᱤ ᱟᱭᱢᱟ ᱩᱛᱟᱹᱨ ᱵᱚᱭᱦᱟ ᱢᱤᱥᱨᱟ ᱛᱮᱦᱮᱧ ᱠᱚ ᱢᱮᱱᱫᱟ, "ᱤᱧ ᱫᱚ ᱠᱚᱭᱡᱚᱝ ᱨᱮ ᱢᱚᱱᱮ ᱵᱟᱝ ᱞᱟᱜᱟᱜ ᱠᱟᱱ ᱛᱤᱧᱟᱹ᱾" ᱟᱫᱚ ᱪᱮᱫ ᱨᱤᱡᱮᱱ ᱠᱟᱱᱟ, ᱪᱮᱫ ᱠᱟᱨᱚᱱ ᱠᱟᱱᱟ ᱡᱮ ᱠᱤ ᱛᱮᱦᱮᱧ ᱠᱚᱭᱡᱚᱝ ᱨᱮ ᱚᱱᱟ ᱟᱢᱟᱜ ᱢᱚᱱᱮ ᱵᱟᱝ ᱞᱟᱜᱟᱜ ᱠᱟᱱᱟ? ᱪᱮᱫ ᱟᱢ ᱦᱚᱸ ᱚᱱᱠᱟᱱᱤᱡ ᱢᱩᱫᱽ ᱨᱮᱱ ᱢᱤᱫᱴᱮᱡ ᱠᱟᱱᱟᱢ? ᱪᱮᱫ ᱛᱮᱦᱮᱧ ᱟᱢᱟᱜ ᱦᱚᱸ ᱠᱚᱭᱡᱚᱝ ᱨᱮ ᱢᱚᱱ ᱵᱟᱝ ᱞᱟᱜᱟᱜ ᱠᱟᱱᱟ? ᱛᱚᱵᱮ ᱱᱚᱣᱟ ᱵᱷᱤᱰᱤᱭᱳ ᱟᱹᱰᱤ ᱟᱸᱥ ᱠᱟᱛᱮ, ᱛᱮᱦᱮᱧ ᱯᱟᱹᱛᱭᱟᱹᱣ ᱠᱟᱛᱮ ᱧᱮᱞ ᱢᱮ᱾ ᱡᱤᱥᱩ ᱢᱟᱹᱥᱤ ᱟᱢᱟᱜ ᱡᱤᱭᱚᱱ ᱨᱮ ᱢᱤᱫᱴᱮᱡ ᱯᱷᱮᱨᱟᱣ ᱟᱨ ᱵᱚᱫᱚᱞᱮ ᱟᱹᱜᱩᱭ ᱞᱟᱹᱜᱤᱫ᱾ ᱛᱚᱵᱮ ᱥᱚᱥᱛᱚᱨ ᱨᱮᱭᱟᱜ ᱠᱟᱛᱷᱟ ᱠᱚ ᱧᱮᱞ ᱞᱟᱦᱟᱨᱮ ᱢᱤᱫᱴᱮᱱ ᱦᱩᱰᱤᱧ ᱢᱟᱪᱷᱟ ᱠᱟᱹᱦᱱᱤ ᱞᱮᱠᱟᱧ ᱞᱟᱹᱭ ᱵᱚᱱᱟ᱾ ᱢᱤᱫᱴᱮᱡ ᱢᱟᱹᱭᱡᱩᱭᱮ ᱛᱟᱦᱮᱸ ᱠᱟᱱᱟ ᱟᱨ ᱩᱱᱤ ᱫᱚ ᱡᱟᱣᱜᱮ ᱜᱤᱨᱡᱟᱹ ᱮ ᱪᱟᱞᱟᱜ ᱠᱟᱱ ᱛᱟᱦᱮᱸᱱᱟ᱾ ᱛᱚᱵᱮ ᱜᱤᱨᱡᱟᱹ ᱚᱲᱟᱜ ᱨᱮ ᱥᱮᱱ ᱠᱟᱛᱮ ᱡᱟᱣᱜᱮ ᱚᱱᱠᱟ ᱡᱟᱣ ᱟᱴᱷᱣᱟᱨ ᱜᱤᱨᱡᱟᱹ ᱮ ᱪᱟᱞᱟᱜᱼᱟ ᱟᱨ ᱡᱟᱣ ᱟᱴᱷᱣᱟᱨ ᱜᱤᱨᱡᱟᱹ ᱮ ᱪᱟᱞᱟᱜᱼᱟ ᱟᱨ ᱚᱸᱰᱮ ᱥᱮᱱ ᱠᱟᱛᱮ ᱚᱸᱰᱮᱱ ᱠᱚ ᱵᱤᱥᱣᱟᱹᱥᱤ ᱛᱤᱱᱟᱹᱜ ᱵᱚᱭᱦᱟ ᱢᱤᱥᱨᱟ ᱠᱚ ᱥᱮ ᱵᱤᱥᱣᱟᱹᱥᱤ ᱠᱚ ᱢᱮᱱᱟᱜ ᱠᱚ, ᱩᱱᱠᱩ ᱫᱚᱭ ᱧᱮᱞ ᱠᱚᱣᱟ ᱡᱟᱦᱟᱸᱭ ᱢᱳᱵᱟᱭᱤᱞ ᱠᱚ ᱜᱟᱥᱟᱣ ᱫᱟ, ᱡᱟᱦᱟᱸᱭ ᱛᱤᱞᱡᱩ ᱠᱟᱜᱼᱟ, ᱡᱟᱦᱟᱸᱭ ᱵᱟᱨ ᱦᱚᱲ ᱠᱤᱱ ᱜᱟᱞᱢᱟᱨᱟᱜ ᱠᱟᱱᱟ, ᱡᱟᱦᱟᱸᱭ ᱵᱟᱨ ᱦᱚᱲ ᱠᱤᱱ ᱞᱟᱸᱫᱟᱭᱮᱫᱟ, ᱡᱟᱦᱟᱸᱭ ᱦᱟᱹᱱᱤ ᱮᱴᱟᱜ ᱥᱮᱫ ᱠᱚᱭᱚᱜ ᱠᱟᱜᱼᱟ, ᱦᱟᱹᱱᱤ ᱫᱚ ᱠᱷᱤᱲᱠᱤ ᱠᱷᱚᱱ ᱮᱴᱟᱜ ᱥᱮᱫ ᱠᱚᱭᱚᱜ ᱠᱟᱜᱼᱟ, ᱦᱟᱹᱱᱤ ᱫᱚ ᱦᱟᱹᱱᱤᱭᱟᱜ ᱠᱤᱪᱨᱤᱡ ᱮ ᱧᱮᱞ ᱫᱟ, ᱦᱟᱹᱱᱤ ᱫᱚ ᱱᱚᱝᱠᱟ ᱯᱚᱠᱮᱴ ᱮ ᱛᱩᱱᱟᱹᱢᱮᱫ ᱛᱟᱭᱟ ᱯᱚᱭᱥᱟ ᱢᱮᱱᱟᱜ ᱛᱤᱧᱟᱹ ᱥᱮ ᱵᱟᱝ, ᱱᱩᱱᱤ ᱫᱚ ᱮᱴᱟᱜ ᱥᱮᱫ ᱮ ᱫᱷᱮᱭᱟᱱ ᱠᱟᱜᱼᱟ, ᱦᱟᱹᱱᱤ ᱫᱚ ᱦᱟᱹᱱᱤ ᱜᱮᱭ ᱠᱚᱭᱚᱜ ᱠᱟᱫᱮᱭᱟ, ᱟᱨ ᱡᱟᱦᱟᱸᱭ ᱫᱚ ᱦᱟᱹᱱᱤᱭᱟᱜ ᱠᱤᱪᱨᱤᱡ ᱜᱮᱭ ᱧᱮᱞ ᱫᱟ, ᱟᱨ ᱡᱟᱦᱟᱸ ᱵᱟᱨ ᱦᱚᱲ ᱫᱚ ᱯᱷᱩᱥᱩᱨ ᱯᱷᱩᱥᱩᱨᱚᱜ ᱠᱟᱱᱟ ᱠᱤᱱ, ᱵᱟᱹᱭ ᱵᱟᱹᱭ ᱛᱮ ᱯᱷᱩᱥᱩᱨ ᱯᱷᱩᱥᱩᱨ ᱠᱤᱱ ᱜᱟᱞᱢᱟᱨᱟᱜ ᱠᱟᱱᱟ᱾ ᱚᱱᱟ ᱠᱚ ᱧᱮᱞ ᱠᱟᱛᱮ ᱩᱱᱤ ᱢᱟᱹᱭᱡᱤᱣ ᱫᱚ ᱩᱱᱤ ᱯᱟᱥᱴᱚᱨ ᱥᱟᱦᱮᱵᱮ ᱢᱮᱛᱟᱣ ᱫᱮᱭᱟ, "ᱯᱟᱥᱴᱚᱨ ᱥᱟᱦᱮᱵ, ᱤᱧ ᱫᱚ ᱫᱟᱨᱟᱭ ᱟᱴᱷᱣᱟᱨ ᱠᱷᱚᱡ ᱫᱚ ᱟᱫᱚ ᱜᱤᱨᱡᱟᱹ ᱫᱚ ᱵᱟᱹᱧ ᱦᱤᱡᱩᱜᱼᱟ᱾" ᱢᱮᱱᱫᱟᱭ, "ᱪᱮᱫᱟᱜ? ᱪᱮᱫᱟᱜ ᱵᱟᱢ ᱦᱤᱡᱩᱜᱼᱟ? ᱪᱮᱫᱟᱜ? ᱪᱮᱫ ᱠᱟᱨᱚᱱ ᱛᱮ ᱵᱟᱢ ᱦᱤᱡᱩᱜᱼᱟ? ᱪᱮᱫ ᱮᱢ ᱪᱤᱠᱟᱭᱮᱱᱟ? ᱪᱮᱫ ᱩᱥᱟᱹᱫ ᱦᱩᱭᱱᱟ? ᱥᱮ ᱪᱮᱫ ᱟᱢ ᱢᱚᱱᱮ ᱨᱮ ᱫᱩᱠ ᱮᱢ ᱵᱩᱡᱷᱟᱹᱣ ᱠᱮᱫᱟ? ᱪᱮᱫ ᱚᱥᱩᱵᱤᱫᱷᱟᱢ ᱟᱹᱭᱠᱟᱹᱣ ᱠᱮᱫᱟ ᱡᱮ ᱠᱤ ᱟᱢ ᱫᱚ ᱱᱚᱰᱮ ᱜᱤᱨᱡᱟᱹᱜ ᱵᱟᱢ ᱦᱤᱡᱩᱜᱼᱟ?" ᱟᱫᱚᱭ ᱞᱟᱹᱭ ᱟᱫᱮᱭᱟ, "ᱱᱚᱰᱮ ᱫᱚ ᱱᱚᱜᱼᱚ ᱱᱚᱝᱠᱟ ᱠᱚ ᱜᱟᱞᱢᱟᱨᱟᱜ ᱠᱟᱱᱟ, ᱦᱟᱹᱱᱤ ᱦᱚᱸ ᱦᱟᱹᱱᱤᱭᱟᱜ ᱠᱤᱪᱨᱤᱡ ᱮ ᱧᱮᱞ ᱫᱟ, ᱦᱟᱹᱱᱤ ᱯᱚᱭᱥᱟᱭ ᱛᱩᱱᱩᱢ ᱫᱟ, ᱦᱟᱹᱱᱤ ᱫᱚ ᱦᱟᱹᱱᱤ ᱢᱳᱵᱟᱭᱤᱞ ᱮ ᱪᱟᱞᱟᱣ ᱫᱟ, ᱦᱟᱹᱱᱠᱤᱱ ᱵᱟᱨ ᱦᱚᱲ ᱫᱚ ᱯᱷᱩᱥᱩᱨ ᱯᱷᱩᱥᱩᱨ ᱠᱤᱱ ᱜᱟᱞᱢᱟᱨᱟᱜ ᱠᱟᱱᱟ, ᱢᱟᱹᱭᱡᱤᱣ ᱜᱚᱜᱚ ᱦᱚᱲ ᱠᱚᱫᱚ ᱠᱚ ᱛᱤᱞᱡᱩ ᱠᱟᱜᱼᱟ, ᱮᱴᱟᱜ ᱥᱮᱫ ᱠᱚ ᱠᱚᱭᱚᱜ ᱠᱟᱜᱼᱟ ᱟᱨ ᱠᱚ ᱜᱟᱞᱢᱟᱨᱟᱜ ᱠᱟᱱᱟ᱾" ᱢᱮᱱᱫᱟᱭ, ᱧᱮᱞ ᱢᱮ, ᱟᱫᱚ ᱯᱟᱥᱴᱚᱨ ᱥᱟᱦᱮᱵ ᱩᱱᱤ ᱵᱩᱡᱷᱟᱹᱣ ᱫᱮᱭᱟ, ᱧᱮᱞ ᱢᱮ, ᱱᱚᱜᱼᱚᱭ ᱢᱤᱫᱴᱮᱡ ᱜᱤᱞᱟᱥ ᱟᱹᱜᱩᱭ ᱢᱮ ᱟᱨ ᱤᱧ ᱴᱷᱮᱡ ᱦᱤᱡᱩᱜ ᱢᱮ᱾ ᱛᱚᱵᱮ ᱩᱱᱤ ᱢᱟᱹᱭᱡᱤᱣ ᱜᱤᱞᱟᱥ ᱮ ᱟᱹᱜᱩ ᱠᱮᱫᱟ ᱟᱨ ᱩᱱᱤ ᱯᱟᱥᱴᱚᱨ ᱥᱟᱦᱮᱵ ᱴᱷᱮᱡ ᱦᱮᱡ ᱮᱱᱟ ᱟᱨ ᱚᱱᱟᱨᱮ ᱫᱟᱜ ᱮ ᱮᱢᱟᱣ ᱫᱮᱭᱟ ᱢᱤᱫ ᱜᱤᱞᱟᱥ ᱟᱨ ᱮ ᱢᱮᱛᱟᱭ ᱠᱟᱱᱟ, "ᱫᱩ ᱱᱚᱣᱟ ᱜᱤᱞᱟᱥ ᱫᱟᱜ ᱜᱚᱴᱟ ᱵᱮᱲᱦᱟᱭ ᱛᱮ, ᱚᱱᱟ ᱜᱤᱨᱡᱟᱹ ᱚᱲᱟᱜ ᱜᱚᱴᱟ ᱵᱮᱲᱦᱟᱭ ᱛᱮ ᱟᱢ ᱥᱮᱱ ᱤᱫᱤ ᱟᱹᱪᱩᱨ ᱢᱮ᱾" ᱟᱨ ᱚᱱᱟ ᱜᱤᱞᱟᱥ ᱫᱟᱜ ᱫᱚᱭ ᱤᱫᱤ ᱟᱹᱪᱩᱨ ᱠᱮᱫᱟ ᱟᱨ ᱦᱮᱡ ᱠᱟᱛᱮ ᱧᱮᱞ ᱫᱟ ᱯᱟᱥᱴᱚᱨ ᱥᱟᱦᱮᱵ ᱴᱷᱮᱡ ᱟᱹᱜᱩ ᱠᱮᱫᱟ᱾ ᱟᱫᱚᱭ ᱠᱩᱞᱤᱭᱮᱫᱮ ᱠᱟᱱᱟ, "ᱪᱮᱫ ᱫᱟᱜ ᱩᱱᱟᱹᱜ ᱜᱮ ᱢᱮᱱᱟᱜᱼᱟ ᱥᱮ ᱟᱹᱫᱷᱤᱭᱮᱱᱟ?" ᱟᱫᱚᱭ ᱢᱮᱱᱫᱟ, ᱦᱮᱸ, ᱥᱟᱹᱨᱤᱜᱮ ᱮᱱᱛᱮ ᱩᱱᱤ ᱫᱚᱭ ᱪᱟᱞᱟᱣ ᱞᱮᱱᱛᱮ ᱜᱚᱴᱟ ᱵᱮᱲᱦᱟᱭ ᱟᱹᱪᱩᱨ ᱞᱮᱱᱛᱮ ᱟᱹᱣᱲᱤ ᱜᱮ ᱦᱩᱰᱟᱹᱜ ᱴᱷᱟᱯᱮᱫ ᱮ ᱛᱟᱲᱟᱢ ᱞᱮᱫᱟ, ᱚᱱᱟ ᱤᱭᱟᱹᱛᱮ ᱫᱟᱜ ᱫᱚ ᱟᱭᱢᱟ ᱜᱮ ᱧᱩᱨᱩ ᱟᱹᱫᱷᱤᱣ ᱠᱟᱱ ᱛᱟᱦᱮᱸᱧᱟ᱾ ᱫᱟᱜ ᱫᱚ ᱟᱭᱢᱟ ᱜᱮ ᱧᱩᱨᱩ ᱟᱹᱫᱷᱤᱣ ᱠᱟᱱ ᱛᱟᱦᱮᱸᱧᱟ᱾ ᱟᱫᱚ ᱪᱮᱫ ᱮ ᱢᱮᱛᱟᱭ ᱠᱟᱱᱟ? ᱢᱮᱛᱟᱭ ᱠᱟᱱᱟᱭ, "ᱫᱟᱜ ᱫᱚ ᱚᱠᱚᱨ?" ᱢᱮᱱᱫᱟᱭ, "ᱫᱟᱜ ᱫᱚ ᱯᱟᱥᱴᱚᱨ ᱥᱟᱦᱮᱵᱽ ᱦᱤᱨᱤᱡ ᱮᱱᱟ, ᱟᱹᱣᱲᱤ ᱜᱤᱧ ᱛᱟᱲᱟᱢ ᱠᱮᱫ ᱛᱮ ᱦᱤᱨᱤᱡ ᱮᱱᱟ, ᱟᱨ ᱚᱱᱟ ᱤᱭᱟᱹᱛᱮ ᱱᱚᱣᱟ ᱨᱮᱫᱚ ᱰᱷᱮᱨ, ᱱᱚᱣᱟ ᱜᱤᱞᱟᱥ ᱠᱷᱚᱡ ᱫᱚ ᱟᱹᱫᱷᱤᱭᱮᱱᱟ᱾" ᱢᱮᱱᱫᱟᱭ, "ᱟᱢᱟᱜ ᱪᱤᱠᱟᱛᱮᱢ ᱦᱤᱨᱤᱡ ᱦᱚᱪᱚ ᱠᱮᱫᱟ?" ᱢᱮᱱᱫᱟᱭ, "ᱢᱚᱡᱽ ᱛᱮ ᱵᱟᱹᱧ ᱛᱟᱲᱟᱢ ᱞᱮᱫᱟ, ᱢᱚᱡᱽ ᱛᱮ ᱵᱟᱹᱧ ᱛᱟᱲᱟᱢ ᱞᱮᱫᱟ, ᱟᱹᱣᱲᱤ ᱜᱤᱧ ᱞᱟᱲᱟᱣᱱᱟ, ᱤᱧᱟᱹᱜ ᱫᱷᱮᱭᱟᱱ ᱢᱚᱱᱮ ᱚᱱᱟᱨᱮ ᱵᱟᱝ ᱛᱟᱦᱮᱸ ᱠᱟᱱᱟ᱾" ᱛᱚᱵᱮ ᱟᱨᱦᱚᱸ ᱢᱤᱫ ᱫᱚᱢᱮ ᱮᱢᱟᱣᱟᱫᱮᱭᱟ ᱢᱤᱫ ᱜᱤᱞᱟᱥ ᱫᱟᱜ, ᱟᱨᱮ ᱢᱮᱱᱫᱟ, "ᱱᱤᱭᱟᱹ ᱫᱚᱢ ᱫᱚ ᱟᱞᱚᱢ ᱦᱤᱨᱤᱡ ᱦᱚᱪᱚᱭᱟ, ᱟᱫᱚ ᱢᱚᱡᱽ ᱛᱮ ᱛᱟᱲᱟᱢ ᱢᱮ᱾" ᱟᱨ ᱥᱟᱹᱨᱤᱜᱮ ᱩᱱᱤ ᱢᱟᱹᱭᱡᱤ ᱚᱱᱟ ᱢᱤᱫ ᱜᱤᱞᱟᱥ ᱫᱟᱜ ᱵᱟᱹᱭ ᱵᱟᱹᱭ ᱛᱮ, ᱵᱟᱹᱭ ᱵᱟᱹᱭ ᱛᱮ ᱛᱟᱲᱟᱢ ᱠᱮᱫᱟ, ᱵᱟᱹᱭ ᱵᱟᱹᱭ ᱛᱮ ᱛᱟᱲᱟᱢ ᱟᱹᱪᱩᱨ ᱠᱮᱫᱟ ᱜᱚᱴᱟ ᱜᱤᱨᱡᱟᱹ ᱚᱲᱟᱜ ᱵᱮᱲᱦᱟᱭ ᱛᱮ, ᱟᱨ ᱦᱮᱡ ᱠᱟᱛᱮ ᱧᱮᱞ ᱠᱮᱫᱟ, ᱯᱟᱥᱴᱚᱨ ᱥᱟᱦᱮᱵᱽ ᱴᱷᱮᱡ ᱟᱹᱜᱩ ᱠᱮᱫᱟ᱾ ᱢᱮᱱᱫᱟᱭ, "ᱫᱟᱜ ᱟᱹᱫᱷᱤᱭᱮᱱᱟ?" ᱢᱮᱱᱫᱟᱭ, "ᱵᱟᱝ᱾" ᱢᱮᱱᱫᱟᱭ, "ᱚᱱᱮ ᱚᱱᱠᱟ ᱠᱟᱱ ᱜᱮᱭᱟ ᱛᱤᱦᱤᱧ᱾ ᱚᱱᱟᱜᱮ ᱥᱚᱥᱛᱚᱨ ᱨᱮ ᱛᱤᱦᱤᱧᱮ ᱢᱮᱱᱫᱟ, ᱢᱮᱱᱫᱟᱭ, ᱦᱚᱦᱚ ᱦᱚᱪᱚ ᱫᱚᱠᱚ ᱟᱭᱢᱟ ᱩᱛᱟᱹᱨᱟ, ᱢᱮᱱᱠᱷᱟᱱ ᱵᱟᱪᱷᱟᱣ ᱵᱷᱮᱜᱟᱨ ᱠᱚ ᱫᱚᱠᱚ ᱛᱷᱚᱲᱟ ᱜᱮᱭᱟ᱾ ᱟᱭᱢᱟ ᱠᱚ ᱦᱚᱦᱚ ᱦᱚᱪᱚ ᱠᱟᱱᱟ, ᱢᱮᱱᱠᱷᱟᱱ ᱛᱷᱚᱲᱟ ᱜᱮᱠᱚ ᱵᱟᱪᱷᱟᱣ ᱵᱷᱮᱜᱟᱨ ᱦᱚᱪᱚ ᱠᱟᱱᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱚᱱᱠᱟ ᱠᱟᱱ ᱜᱮᱭᱟ ᱟᱵᱚᱣᱟᱜ ᱢᱟᱹᱥᱤ ᱡᱤᱭᱚᱱ ᱨᱮ᱾ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱛᱤᱦᱤᱧ ᱠᱚ ᱢᱮᱱᱫᱟ, "ᱤᱧ ᱫᱚ ᱠᱚᱭ ᱡᱚᱝ ᱨᱮ ᱢᱚᱱᱮ ᱵᱟᱝ ᱞᱟᱜᱟᱜ ᱠᱟᱱ ᱛᱤᱧᱟᱹ, ᱤᱧ ᱫᱚ ᱠᱚᱭ ᱡᱚᱝ ᱨᱮ ᱱᱚᱝᱠᱟ ᱦᱚᱸ ᱦᱩᱭᱩᱜ ᱠᱟᱱ ᱛᱤᱧᱟᱹ, ᱦᱟᱯᱮ ᱢᱤᱫ ᱜᱷᱟᱹᱲᱤ ᱵᱟᱫ ᱤᱧ ᱯᱟᱲᱦᱟᱣᱟ", ᱚᱱᱠᱟ ᱢᱚᱱᱮᱭ ᱢᱮᱱᱫᱟ᱾ "ᱟᱪᱪᱷᱟ, ᱛᱤᱦᱤᱧ ᱫᱚ ᱟᱞᱚᱢ ᱯᱟᱲᱦᱟᱣᱟ, ᱜᱟᱯᱟ ᱯᱟᱲᱦᱟᱣᱟᱢ ᱦᱟᱸᱜ ᱵᱟᱭᱵᱮᱞ ᱫᱚ᱾ ᱟᱪᱪᱷᱟ, ᱱᱤᱛ ᱫᱚ ᱟᱞᱚᱢ ᱠᱚᱭ ᱡᱚᱝᱟ, ᱦᱮᱡ ᱠᱟᱛᱮ ᱦᱟᱸᱜ ᱮᱢ ᱠᱚᱭ ᱡᱚᱝᱟ᱾ ᱟᱪᱪᱷᱟ, ᱫᱟᱠᱟ ᱡᱚᱢ ᱠᱟᱛᱮ ᱮᱢ ᱠᱚᱭ ᱡᱚᱝᱟ ᱦᱟᱸᱜ᱾ ᱟᱪᱪᱷᱟ, ᱡᱚᱛᱚ ᱦᱚᱲ ᱵᱚᱱ ᱡᱟᱨᱣᱟᱜᱼᱟ ᱦᱟᱸᱜ, ᱩᱱ ᱡᱚᱠᱷᱚᱡ ᱵᱚᱱ ᱠᱚᱭ ᱡᱚᱝᱟ᱾" ᱚᱱᱮ ᱚᱱᱠᱟ ᱞᱮᱠᱟ ᱢᱚᱱᱮ ᱦᱤᱡᱩᱜ ᱠᱟᱱᱟ᱾ ᱢᱮᱱᱠᱷᱟᱡ ᱛᱤᱦᱤᱧ ᱪᱮᱫᱟᱜ? ᱫᱮᱞᱟ ᱥᱚᱥᱛᱚᱨ ᱨᱮᱭᱟᱜ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱠᱩᱞᱩᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, 3 ᱦᱟᱹᱴᱤᱧ ᱟᱨ ᱯᱟᱲᱦᱟᱣ ᱛᱮᱫ ᱫᱚ 23 ᱠᱟᱹᱞᱤ᱾ ᱚᱸᱰᱮᱭ ᱢᱮᱱᱫᱟ, "ᱡᱟᱦᱟᱱᱟᱜ ᱜᱮᱯᱮ ᱪᱤᱠᱟᱭ, ᱢᱚᱱᱮ ᱞᱟᱜᱟᱣ ᱠᱟᱛᱮ ᱠᱟᱹᱢᱤ ᱯᱮ, ᱯᱨᱚᱵᱷᱩ ᱞᱟᱹᱜᱤᱫ ᱞᱮᱠᱟ ᱟᱨ ᱢᱟᱱᱣᱟ ᱞᱟᱹᱜᱤᱫ ᱞᱮᱠᱟ ᱫᱚ ᱟᱞᱚ᱾" ᱢᱮᱱᱫᱟᱭ, ᱡᱟᱦᱟᱱᱟᱜ ᱜᱮᱯᱮ ᱪᱤᱠᱟᱭ, ᱢᱚᱱᱮ ᱞᱟᱜᱟᱣ ᱠᱟᱛᱮ ᱪᱤᱠᱟᱭ ᱯᱮ, ᱢᱟᱱᱣᱟ ᱞᱟᱹᱜᱤᱫ ᱫᱚ ᱟᱞᱚ᱾ ᱢᱮᱱᱫᱟᱭ, ᱡᱟᱦᱟᱱᱟᱜ ᱜᱮᱯᱮ ᱪᱤᱠᱟᱭ, ᱢᱚᱱᱮ ᱞᱟᱜᱟᱣ ᱠᱟᱛᱮ ᱠᱟᱹᱢᱤ ᱯᱮ, ᱯᱨᱚᱵᱷᱩ ᱞᱟᱹᱜᱤᱫ ᱞᱮᱠᱟ ᱟᱨ ᱢᱟᱱᱣᱟ ᱞᱟᱹᱜᱤᱫ ᱞᱮᱠᱟ ᱫᱚ ᱟᱞᱚ᱾ ᱢᱮᱱᱫᱟᱭ, ᱯᱨᱚᱵᱷᱩᱣᱟᱜ ᱞᱟᱹᱜᱤᱫ ᱛᱮ ᱡᱟᱦᱟᱱᱟᱜ ᱜᱮᱯᱮ ᱪᱤᱠᱟᱭ, ᱯᱨᱚᱵᱷᱩᱣᱟᱜ ᱢᱮᱱ ᱠᱟᱛᱮ ᱪᱤᱠᱟᱭ ᱯᱮ, ᱢᱟᱱᱣᱟ ᱞᱟᱹᱜᱤᱫ ᱫᱚ ᱟᱞᱚ᱾ ᱛᱮᱦᱮᱧ ᱟᱵᱚ ᱚᱠᱟ ᱵᱚᱱ ᱠᱚᱭ ᱡᱚᱝᱮᱫ ᱠᱟᱱ, ᱚᱱᱟ ᱫᱚ ᱤᱥᱥᱚᱨ ᱟᱨ ᱟᱵᱚ ᱛᱟᱞᱟᱨᱮ ᱢᱤᱫᱴᱮᱡ ᱡᱚᱲᱟᱣ ᱠᱟᱱᱟ᱾ ᱟᱵᱚ ᱚᱠᱟ ᱵᱚᱱ ᱩᱯᱟᱹᱥᱮᱫ ᱠᱟᱱ, ᱚᱱᱟ ᱫᱚ ᱤᱥᱥᱚᱨ ᱟᱨ ᱟᱵᱚ ᱛᱟᱞᱟᱨᱮ ᱢᱤᱫᱴᱮᱡ ᱛᱚᱱᱚᱞ ᱠᱟᱱᱟ, ᱢᱤᱫᱴᱮᱡ ᱡᱚᱲᱟᱣ ᱠᱟᱱᱟ, ᱜᱟᱦᱨᱟᱭ ᱥᱚᱢᱵᱚᱱᱫᱷ ᱡᱮᱢᱚᱱ ᱦᱩᱭᱩᱜ᱾ ᱟᱨ ᱟᱹᱰᱤ ᱟᱭᱢᱟ ᱩᱛᱟᱹᱨ ᱱᱚᱝᱠᱟ ᱢᱮᱱᱟᱜ ᱠᱚᱣᱟ, ᱢᱟᱱᱣᱟ ᱠᱚ ᱩᱫᱩᱜ ᱞᱟᱹᱜᱤᱫ ᱟᱠᱚᱣᱟᱜ ᱫᱷᱚᱨᱚᱢ ᱛᱮᱫ ᱠᱚ ᱩᱫᱩᱜᱟ, ᱢᱟᱱᱣᱟ ᱠᱚ ᱥᱟᱢᱟᱝ ᱨᱮᱠᱚ ᱠᱚᱭ ᱡᱚᱝᱟ, ᱢᱟᱱᱣᱟ ᱠᱚ ᱥᱟᱢᱟᱝ ᱨᱮᱠᱚ ᱥᱮᱨᱮᱧᱟ, ᱢᱟᱱᱣᱟ ᱠᱚ ᱥᱟᱢᱟᱝ ᱨᱮᱠᱚ ᱩᱫᱩᱜᱚᱜᱼᱟ ᱡᱮ ᱠᱤ ᱤᱧ ᱫᱚ ᱱᱚᱝᱠᱟᱧ ᱫᱷᱚᱨᱚᱢ ᱫᱟ, ᱤᱧ ᱫᱚ ᱱᱚᱝᱠᱟᱧ ᱠᱟᱹᱢᱤᱭᱮᱫᱟ᱾ ᱟᱨ ᱢᱟᱱᱣᱟ ᱠᱚ ᱥᱟᱢᱟᱝ ᱨᱮ ᱩᱱᱠᱩ ᱫᱚᱠᱚ ᱩᱫᱩᱜᱚᱜᱼᱟ ᱥᱮ ᱟᱹᱰᱤ ᱡᱳᱨ ᱡᱳᱨ ᱠᱚ ᱠᱚᱭ ᱡᱚᱝᱟ᱾ ᱛᱮᱦᱮᱧ ᱱᱚᱣᱟ ᱠᱚᱞᱚᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ ᱨᱮ ᱟᱵᱚᱭ ᱢᱮᱛᱟ ᱵᱚᱱ ᱠᱟᱱᱟ, ᱡᱟᱦᱟᱱᱟᱜ ᱜᱮ ᱢᱤᱫᱴᱤᱡ ᱢᱟᱹᱥᱤᱦᱤ ᱵᱚᱭᱦᱟ ᱢᱤᱥᱨᱟ ᱡᱟᱦᱟᱱᱟᱜ ᱜᱮ ᱟᱡ ᱮ ᱪᱤᱠᱟᱭ, ᱯᱨᱚᱵᱷᱩᱣᱟᱜ ᱢᱮᱱ ᱠᱟᱛᱮ ᱪᱤᱠᱟᱭ᱾ ᱛᱮᱦᱮᱧ ᱡᱩᱫᱤ ᱟᱢᱮᱢ ᱠᱚᱭ ᱡᱚᱝᱮᱫ ᱠᱟᱱ ᱠᱷᱟᱡ, ᱛᱮᱦᱮᱧ ᱡᱩᱫᱤ ᱵᱟᱭᱵᱮᱞ ᱟᱢᱮᱢ ᱯᱟᱲᱦᱟᱜ ᱠᱟᱱ ᱠᱷᱟᱡ, ᱛᱮᱦᱮᱧ ᱡᱩᱫᱤ ᱜᱤᱨᱡᱟᱹ ᱟᱢᱮᱢ ᱪᱟᱞᱟᱜ ᱠᱟᱱ ᱠᱷᱟᱡ, ᱛᱮᱦᱮᱧ ᱡᱩᱫᱤ ᱤᱥᱟᱹᱭ ᱵᱚᱭᱦᱟ ᱢᱤᱥᱨᱟ ᱠᱚ ᱟᱢᱮᱢ ᱦᱤᱨᱤᱭᱮᱫ ᱠᱚ ᱠᱷᱟᱡ, ᱛᱮᱦᱮᱧ ᱡᱩᱫᱤ ᱟᱢ ᱵᱷᱟᱹᱜᱤ ᱥᱚᱢᱵᱟᱫ ᱮᱢ ᱞᱟᱹᱭᱮᱫ ᱠᱟᱱ ᱠᱷᱟᱡ, ᱛᱮᱦᱮᱧ ᱡᱩᱫᱤ ᱵᱷᱟᱹᱜᱤ ᱥᱚᱢᱵᱟᱫ ᱟᱢᱮᱢ ᱟᱸᱡᱚᱢᱮᱫ ᱠᱟᱱ ᱠᱷᱟᱡ, ᱮᱠᱮᱱ ᱟᱢ ᱞᱟᱹᱜᱤᱫ ᱫᱚ ᱵᱟᱝ, ᱯᱨᱚᱵᱷᱩᱣᱟᱜ ᱞᱟᱹᱜᱤᱫ ᱮᱢ ᱪᱤᱠᱟᱭᱮᱫᱟ᱾ ᱛᱮᱦᱮᱧ ᱯᱨᱚᱵᱷᱩᱣᱟᱜ ᱞᱟᱹᱜᱤᱫ ᱟᱢᱮᱢ ᱫᱚᱢ ᱪᱤᱠᱟᱭᱮᱫᱟ᱾ ᱛᱮᱦᱮᱧ ᱱᱚᱣᱟ ᱵᱷᱤᱰᱤᱭᱳ ᱟᱹᱰᱤ ᱟᱥ ᱟᱨ ᱵᱷᱚᱨᱥᱟ ᱠᱟᱛᱮ ᱛᱮᱦᱮᱧ ᱡᱩᱫᱤ ᱡᱟᱦᱟᱸᱭ ᱢᱟᱱᱣᱟ ᱠᱚ ᱞᱟᱹᱜᱤᱫ ᱟᱢᱮᱢ ᱧᱮᱞᱮᱫ ᱠᱟᱱ ᱠᱷᱟᱡ ᱫᱚ, ᱱᱚᱣᱟ ᱫᱚ ᱟᱹᱣᱲᱤᱭᱟᱜ ᱜᱮᱭᱟ᱾ ᱛᱚᱵᱮ ᱯᱨᱚᱵᱷᱩᱣᱟᱜ ᱞᱟᱹᱜᱤᱫ ᱟᱢᱮᱢ ᱧᱮᱞ ᱮᱫᱟ ᱟᱨ ᱩᱱᱤ ᱛᱩᱞᱩᱡ ᱟᱢᱮᱢ ᱡᱚᱲᱟᱜ ᱠᱟᱱᱟ, ᱢᱤᱫ ᱢᱚᱱᱚᱜ ᱠᱟᱱᱟ ᱵᱮᱱ, ᱟᱨ ᱩᱱᱤ ᱫᱚ ᱟᱢᱟᱜ ᱡᱤᱭᱚᱱ ᱨᱮᱭ ᱵᱷᱚᱨᱼᱟ, ᱟᱢᱟᱜ ᱡᱤᱭᱚᱱᱮ ᱵᱷᱚᱨ ᱟᱨ ᱥᱟᱹᱦᱟᱹᱭ ᱛᱮ ᱯᱮᱨᱮᱡᱟᱜ ᱠᱟᱱᱟ᱾ ᱟᱨ ᱚᱱᱠᱟ ᱞᱮᱠᱟ ᱟᱢ ᱫᱚ ᱩᱱᱤᱭᱟᱜ ᱫᱩᱞᱟᱹᱲ ᱥᱮᱫ ᱮᱢ ᱥᱮᱱ ᱨᱟᱠᱟᱵ ᱤᱫᱤᱜ ᱠᱟᱱᱟ, ᱟᱨ ᱩᱱᱤ ᱫᱚ ᱟᱢᱮ ᱜᱚᱲᱚᱣᱟᱢ ᱠᱟᱱᱟ, ᱟᱢᱮ ᱵᱷᱚᱨᱟᱢ ᱠᱟᱱᱟ᱾ ᱟᱨ ᱢᱤᱫᱴᱤᱡ ᱯᱟᱴ ᱵᱚᱱ ᱯᱟᱲᱦᱟᱣᱟ, ᱯᱟᱹᱦᱤᱞ ᱯᱟᱛᱨᱟᱥ, ᱯᱟᱹᱦᱤᱞ ᱦᱟᱹᱴᱤᱧ ᱟᱨ ᱯᱟᱲᱦᱟᱣ ᱛᱮᱫ ᱫᱚ 22 ᱠᱟᱹᱞᱤ᱾ ᱚᱸᱰᱮ ᱚᱞ ᱠᱟᱱᱟ, ᱥᱟᱹᱨᱤᱭᱟᱜ ᱛᱮ ᱵᱟᱛᱟᱣ ᱯᱮ, ᱵᱚᱭᱦᱟ ᱠᱚ ᱵᱤᱱ ᱯᱷᱟᱹᱥᱤᱭᱟᱹᱨ ᱟᱛᱮ ᱫᱩᱞᱟᱹᱲ ᱠᱚ ᱞᱟᱹᱜᱤᱫ ᱟᱯᱮᱭᱟᱜ ᱡᱤᱣᱤ ᱯᱮ ᱥᱟᱯᱷᱟᱣ ᱠᱟᱫ ᱛᱮ ᱚᱱᱛᱚᱨ ᱛᱮ ᱟᱹᱰᱤ ᱛᱮᱫ ᱫᱩᱞᱟᱹᱲ ᱯᱮ᱾ ᱢᱮᱱᱫᱟᱭ, ᱵᱚᱭᱦᱟ ᱠᱚ ᱢᱤᱫ ᱟᱯᱱᱟᱨ ᱵᱚᱭᱦᱟ ᱢᱮᱱ ᱠᱟᱛᱮ ᱛᱮᱦᱮᱧ ᱢᱟᱹᱥᱤᱦᱤ ᱵᱚᱭᱦᱟ ᱢᱤᱥᱨᱟ ᱠᱚ ᱟᱯᱱᱟᱨ ᱵᱚᱭᱦᱟ ᱢᱮᱱ ᱠᱟᱛᱮ ᱢᱤᱞᱡᱩᱞ ᱛᱮ ᱦᱮᱞᱢᱮᱞ ᱛᱮ ᱛᱟᱦᱮᱱ ᱯᱮ᱾ ᱟᱯᱮᱭᱟᱜ ᱚᱱᱛᱚᱨ ᱥᱟᱯᱷᱟ ᱠᱟᱛᱮ ᱢᱤᱫ ᱮᱴᱟᱜ ᱠᱚ ᱛᱩᱞᱩᱡ ᱫᱩᱞᱟᱹᱲ ᱛᱮ ᱦᱮᱞᱢᱮᱞ ᱛᱮ ᱛᱟᱦᱮᱱ ᱯᱮ᱾ ᱛᱮᱦᱮᱧ ᱟᱫᱚ ᱠᱷᱟᱹᱞᱤᱢ ᱠᱚᱭ ᱡᱚᱝ ᱫᱟ, ᱟᱫᱚ ᱠᱷᱟᱹᱞᱤ ᱵᱟᱭᱵᱮᱞ ᱨᱮᱭᱟᱜ ᱠᱟᱛᱷᱟ ᱠᱚᱢ ᱯᱟᱲᱦᱟᱜ ᱠᱟᱱᱟ, ᱟᱫᱚ ᱠᱷᱟᱹᱞᱤ ᱜᱤᱨᱡᱟᱹ ᱫᱮᱣᱟ ᱥᱮᱣᱟᱢ ᱪᱟᱞᱟᱜ ᱠᱟᱱᱟ, ᱢᱮᱱᱠᱷᱟᱱ ᱵᱚᱭᱦᱟ ᱠᱚ ᱛᱩᱞᱩᱡ ᱟᱢᱟᱜ ᱫᱩᱞᱟᱹᱲ ᱵᱟᱹᱱᱩᱜᱼᱟ, ᱵᱚᱭᱦᱟ ᱠᱚ ᱛᱩᱞᱩᱡ ᱢᱚᱡᱽ ᱜᱟᱞᱢᱟᱨᱟᱣ ᱵᱟᱹᱱᱩᱜᱼᱟ, ᱵᱚᱭᱦᱟ ᱠᱚ ᱛᱩᱞᱩᱡ ᱫᱩᱲᱩᱵ ᱯᱟᱱᱛᱮ ᱠᱟᱛᱮ ᱢᱚᱡᱽ ᱤᱥᱥᱚᱨᱟᱜ ᱠᱟᱛᱷᱟ ᱨᱮᱭᱟᱜ ᱪᱟᱨᱪᱟ ᱵᱟᱹᱱᱩᱜᱼᱟ, ᱤᱥᱥᱚᱨᱟᱜ ᱠᱟᱛᱷᱟ ᱟᱢ ᱵᱟᱢ ᱞᱟᱹᱭ ᱫᱟ ᱥᱮ ᱵᱟᱢ ᱟᱸᱡᱚᱢ ᱫᱟ, ᱥᱮ ᱩᱱᱠᱩ ᱛᱩᱞᱩᱡ ᱚᱱᱟ ᱵᱟᱵᱚᱛ ᱨᱮ ᱵᱟᱢ ᱨᱚᱯᱚᱲ ᱜᱟᱞᱢᱟᱨᱟᱜ ᱠᱟᱱᱟ, ᱛᱚᱵᱮ ᱟᱢ ᱫᱚ ᱢᱤᱫᱴᱮᱱ ᱢᱟᱱᱣᱟ ᱫᱩᱞᱟᱹᱲ ᱫᱚ ᱟᱢᱟᱜ ᱫᱚ ᱵᱟᱹᱱᱩᱜᱼᱟ᱾ ᱤᱥᱥᱚᱨᱟᱜ ᱠᱟᱛᱷᱟ ᱵᱟᱰᱟᱭ ᱥᱟᱶ ᱥᱟᱶᱛᱮ ᱟᱢᱨᱮᱱ ᱵᱚᱭᱦᱟ ᱠᱚᱦᱚᱸ ᱟᱯᱱᱟᱨ ᱞᱮᱠᱟ ᱫᱩᱞᱟᱹᱲ ᱠᱚᱢ᱾ ᱛᱚᱵᱮ ᱱᱚᱝᱠᱟ ᱞᱮᱠᱟᱛᱮ ᱢᱤᱫᱴᱮᱱ ᱥᱟᱹᱨᱤ ᱵᱤᱥᱣᱟᱹᱥᱤ ᱟᱢ ᱫᱚᱢ ᱦᱩᱭᱩᱜ ᱠᱟᱱᱟ, ᱥᱟᱹᱨᱤ ᱵᱤᱥᱣᱟᱹᱥᱤ ᱠᱟᱱᱟᱢ, ᱚᱱᱟᱢ ᱥᱟᱹᱵᱤᱛᱚᱜ ᱠᱟᱱᱟ᱾ ᱟᱨ ᱤᱥᱥᱚᱨ ᱫᱚ ᱟᱢᱮ ᱜᱚᱲᱚᱣᱟᱢ ᱠᱟᱱᱟ, ᱟᱢᱮ ᱵᱷᱚᱨᱟᱢ ᱠᱟᱱᱟ᱾ ᱟᱨ ᱤᱥᱥᱚᱨ ᱚᱱᱠᱟ ᱞᱮᱠᱟᱛᱮ ᱢᱤᱫᱴᱮᱱ ᱯᱟᱦᱪᱟᱱ ᱟᱢᱟᱜ ᱡᱤᱭᱚᱱ ᱨᱮ ᱟᱹᱜᱩᱭᱮᱫᱟ ᱟᱨ ᱟᱢᱮ ᱜᱚᱲᱚᱣᱟᱢ ᱠᱟᱱᱟ᱾ ᱧᱟᱢ ᱵᱚᱱ ᱟᱨ ᱢᱤᱫᱴᱮᱡ ᱯᱟᱴ, ᱚᱱᱟ ᱫᱚᱵᱚᱱ ᱧᱟᱢᱟ ᱥᱮᱨᱮᱧ ᱠᱚ ᱨᱮᱭᱟᱜ ᱯᱩᱛᱷᱤ 119 ᱦᱟᱹᱴᱤᱧ ᱟᱨ ᱯᱟᱲᱦᱟᱣ ᱛᱮᱫ ᱫᱚ ᱫᱚᱥᱟᱨ ᱠᱟᱹᱞᱤ᱾ ᱵᱷᱟᱹᱜᱟᱱ ᱜᱮᱭᱟ ᱠᱚ ᱩᱱᱠᱩ ᱚᱠᱚᱭ ᱫᱚ ᱩᱱᱤ ᱜᱚᱴᱟ ᱢᱚᱱ ᱛᱮᱠᱚ ᱧᱟᱢ ᱵᱟᱲᱟᱭᱮᱫᱮ ᱠᱟᱱᱟ ᱟᱨ ᱩᱱᱤᱭᱟᱜ ᱢᱤᱫᱴᱮᱡ ᱦᱟᱦᱟᱲᱟ ᱠᱟᱹᱢᱤ ᱨᱮᱭᱟᱜ ᱜᱩᱦᱟ ᱠᱚ ᱞᱟᱹᱭᱫᱟ, ᱮᱴᱟᱜ ᱴᱷᱮᱡ ᱠᱚ ᱥᱚᱫᱚᱨ ᱫᱟ᱾ ᱢᱮᱱᱫᱟᱭ, ᱵᱷᱟᱹᱜᱟᱱ ᱜᱮᱭᱟ ᱠᱚ ᱩᱱᱠᱩ ᱟᱨ ᱜᱚᱴᱟ ᱢᱚᱱ ᱛᱮ ᱩᱱᱤ ᱠᱚ ᱧᱟᱢ ᱵᱟᱲᱟᱭᱮᱫᱮ ᱠᱟᱱᱟ᱾ ᱛᱮᱦᱮᱧ ᱟᱢ ᱪᱮᱫ ᱞᱮᱠᱟᱱᱤᱡ ᱠᱟᱱᱟᱢ? ᱛᱮᱦᱮᱧ ᱟᱢᱟᱜ ᱡᱤᱭᱚᱱ ᱪᱮᱫ ᱞᱮᱠᱟᱱᱟᱜ ᱠᱟᱱᱟ? ᱟᱢ ᱟᱹᱨᱤ ᱵᱟᱸᱫᱮᱭ ᱢᱮ, ᱟᱢ ᱦᱩᱫᱤᱥ ᱢᱮ᱾ ᱛᱮᱦᱮᱧ ᱠᱷᱟᱹᱞᱤ ᱠᱟᱹᱢᱤ ᱠᱷᱟᱡ ᱠᱟᱹᱢᱤ ᱛᱟᱞ ᱨᱮᱜᱮ ᱦᱮᱱᱟᱢᱟ, ᱱᱚᱠᱨᱤ ᱠᱷᱟᱡ ᱱᱚᱠᱨᱤ ᱛᱟᱞ ᱨᱮᱜᱮ ᱢᱮᱱᱟᱢᱟ, ᱪᱟᱥ ᱠᱷᱟᱡ ᱪᱟᱥ ᱛᱟᱞ ᱨᱮᱜᱮ ᱢᱮᱱᱟᱢᱟ, ᱡᱟᱦᱟᱱᱟᱜ ᱫᱷᱟᱹᱨᱛᱤ ᱨᱮᱭᱟᱜ ᱠᱟᱹᱢᱤ ᱨᱮ ᱠᱷᱟᱡ ᱫᱷᱟᱹᱨᱛᱤ ᱨᱮᱭᱟᱜ ᱠᱟᱹᱢᱤ ᱛᱟᱞ ᱨᱮᱜᱮ ᱢᱮᱱᱟᱢᱟ᱾ ᱢᱮᱱᱠᱷᱟᱱ ᱤᱥᱥᱚᱨ ᱞᱟᱹᱜᱤᱫ ᱟᱢ ᱜᱩᱦᱟᱢ ᱞᱟᱹᱭ ᱫᱟ ᱥᱮ ᱵᱟᱝ? ᱤᱥᱥᱚᱨ ᱥᱮᱫ ᱟᱢ ᱛᱮᱦᱮᱧ ᱛᱤᱢ ᱞᱟᱦᱟᱭ ᱫᱟ ᱥᱮ ᱵᱟᱝ? ᱤᱥᱥᱚᱨ ᱥᱮᱫ ᱟᱢᱟᱜ ᱢᱚᱱᱮᱢ ᱞᱟᱦᱟᱭ ᱫᱟ ᱥᱮ ᱵᱟᱝ? ᱤᱥᱥᱚᱨ ᱟᱢᱟᱜ ᱢᱚᱱ ᱚᱱᱛᱚᱨᱮᱢ ᱡᱷᱤᱡ ᱟᱭ ᱠᱟᱱᱟ ᱥᱮ ᱵᱟᱝ? ᱤᱥᱥᱚᱨᱟᱜ ᱠᱟᱛᱷᱟ ᱠᱚ ᱥᱮᱫ ᱟᱢᱟᱜ ᱢᱚᱱ ᱚᱱᱛᱚᱨᱮᱢ ᱡᱷᱤᱡ ᱫᱟ ᱥᱮ ᱵᱟᱝ? ᱛᱚᱵᱮ ᱚᱠᱟᱨᱮ ᱮᱢᱟᱢᱟ? ᱛᱮᱦᱮᱧ ᱫᱷᱟᱹᱵᱤᱡ ᱡᱩᱫᱤ ᱵᱟᱢ ᱡᱷᱤᱡ ᱠᱟᱜ ᱠᱷᱟᱡ, ᱟᱢ ᱚᱠᱟᱨᱮ ᱮᱢᱟᱢᱟ? ᱛᱮᱦᱮᱧ ᱚᱠᱟᱴᱟᱜ ᱛᱮᱦᱮᱧ ᱟᱢᱮᱢ ᱪᱤᱠᱟᱭᱫᱟ, ᱟᱢᱟᱜ ᱜᱚᱴᱟ ᱢᱚᱱ ᱦᱩᱭᱩᱜ ᱡᱟᱹᱨᱩᱲ ᱠᱟᱱᱟ ᱚᱸᱰᱮ, ᱟᱢᱟᱜ ᱢᱚᱱ ᱚᱸᱰᱮ ᱞᱟᱜᱟᱣ ᱡᱟᱹᱨᱩᱲ ᱠᱟᱱᱟ᱾ ᱟᱨ ᱢᱤᱫᱴᱮᱡ ᱯᱟᱴ ᱵᱚᱱ ᱯᱟᱲᱦᱟᱣᱟ, ᱠᱟᱹᱦᱛᱩ ᱠᱚ ᱨᱮᱭᱟᱜ ᱯᱩᱛᱷᱤ ᱛᱮᱥᱟᱨ ᱦᱟᱹᱴᱤᱧ ᱟᱨ ᱯᱟᱲᱦᱟᱣ ᱛᱮᱫ ᱫᱚ 5 ᱠᱟᱹᱞᱤ᱾ ᱯᱨᱚᱵᱷᱩ ᱨᱮ ᱵᱷᱚᱨᱥᱟᱜ ᱢᱮ ᱟᱢᱟᱜ ᱜᱚᱴᱟ ᱢᱚᱱ ᱛᱮ ᱟᱨ ᱟᱢᱟᱜ ᱵᱩᱡᱽ ᱨᱮᱫᱚ ᱟᱞᱚᱢ ᱴᱮᱦᱟᱴᱚᱜᱼᱟ᱾ ᱢᱮᱱᱫᱟᱭ, ᱯᱨᱚᱵᱷᱩ ᱨᱮ ᱵᱷᱚᱨᱥᱟᱜ ᱢᱮ ᱟᱢᱟᱜ ᱜᱚᱴᱟ ᱢᱚᱱ ᱛᱮ ᱟᱨ ᱟᱢᱟᱜ ᱵᱩᱡᱽ ᱨᱮᱫᱚ ᱟᱞᱚᱢ ᱴᱮᱦᱟᱴᱚᱜᱼᱟ᱾ ᱢᱮᱱᱫᱟᱭ, ᱯᱨᱚᱵᱷᱩ ᱨᱮ ᱜᱚᱴᱟ ᱢᱚᱱ ᱛᱮ ᱵᱷᱚᱨᱥᱟᱜ ᱢᱮ᱾ ᱟᱢᱟᱜ ᱟᱹᱠᱤᱞ, ᱟᱢᱟᱜ ᱵᱩᱫᱽᱫᱷᱤ, ᱟᱢᱟᱜ ᱜᱮᱭᱟᱱ, ᱟᱢᱟᱜ ᱫᱟᱲᱮ ᱨᱮᱫᱚ ᱟᱞᱚᱢ ᱴᱮᱦᱟᱴ ᱠᱚᱜᱼᱟ᱾ ᱡᱟᱦᱟᱸᱭ ᱢᱟᱱᱣᱟ ᱡᱩᱫᱤ ᱟᱭᱟᱜ ᱫᱟᱲᱮ ᱨᱮ ᱴᱮᱦᱟᱴ ᱠᱚᱜ ᱠᱟᱱ ᱠᱷᱟᱡ, ᱤᱧ ᱫᱚ ᱟᱹᱰᱤ ᱫᱟᱲᱮ ᱥᱮ ᱟᱹᱰᱤ ᱥᱚᱠᱛᱤᱥᱟᱞᱤ ᱦᱚᱲ ᱠᱟᱹᱱᱟᱹᱧ, ᱤᱧ ᱨᱮᱫᱚ ᱟᱹᱰᱤ ᱟᱭᱢᱟ ᱟᱹᱠᱤᱞ ᱵᱩᱫᱽᱫᱷᱤ ᱦᱮᱱᱟᱜᱼᱟ, ᱤᱧ ᱫᱚ ᱟᱭᱢᱟ ᱩᱛᱟᱹᱨᱤᱧ ᱯᱟᱲᱦᱟᱣ ᱠᱟᱜᱼᱟ, ᱤᱧ ᱫᱚ ᱟᱹᱰᱤ ᱟᱭᱢᱟ ᱮᱡᱩᱠᱮᱥᱚᱱ ᱦᱮᱱᱟᱜ ᱛᱤᱧᱟᱹ, ᱤᱧ ᱫᱚ ᱟᱹᱰᱤ ᱥᱤᱠᱪᱷᱤᱛ ᱦᱚᱲ ᱠᱟᱹᱱᱟᱹᱧ, ᱟᱭᱢᱟ ᱯᱟᱹᱨᱥᱤ ᱛᱮ ᱨᱚᱨᱚᱲᱤᱧ ᱵᱟᱲᱟᱭᱟ, ᱟᱹᱰᱤ ᱫᱟᱲᱮ ᱦᱚᱲᱢᱚ ᱨᱮ ᱢᱮᱱᱟᱜ ᱛᱤᱧᱟᱹ, ᱢᱚᱡᱽ ᱢᱚᱡᱟᱜ ᱤᱧ ᱡᱚᱢ ᱧᱩᱭᱫᱟ, ᱢᱚᱡᱽ ᱜᱟᱹᱰᱤ ᱨᱮᱧ ᱫᱮᱡᱚᱜ ᱠᱟᱱᱟ, ᱟᱹᱰᱤ ᱠᱤᱥᱟᱹᱬ ᱦᱚᱲ ᱠᱟᱹᱱᱟᱹᱧ᱾ ᱛᱚᱵᱮ ᱩᱱᱤ ᱫᱚ ᱟᱭᱟᱜ ᱟᱹᱠᱤᱞ ᱟᱨ ᱵᱩᱫᱽᱫᱷᱤ ᱨᱮ, ᱟᱭᱟᱜ ᱫᱟᱲᱮ ᱨᱮ ᱴᱮᱦᱟᱴ ᱠᱟᱱᱟ᱾ ᱟᱨ ᱚᱠᱚᱭ ᱢᱟᱱᱣᱟ, ᱥᱚᱥᱛᱚ ᱨᱮ ᱢᱮᱱᱫᱟ, ᱚᱠᱚᱭ ᱢᱟᱱᱣᱟ ᱟᱭᱟᱜ ᱵᱩᱫᱽᱫᱷᱤ ᱟᱨ ᱟᱹᱠᱤᱞ ᱨᱮ, ᱟᱭᱟᱜ ᱫᱟᱲᱮ ᱨᱮ, ᱟᱭᱟᱜ ᱫᱟᱲᱮ ᱥᱚᱠᱛᱤ ᱟᱹᱠᱤᱞ ᱵᱩᱫᱽᱫᱷᱤ ᱜᱮᱭᱟᱱ ᱨᱮ ᱴᱮᱦᱟᱴ ᱠᱟᱱ, ᱩᱱᱤ ᱫᱚ ᱢᱤᱫ ᱜᱷᱟᱹᱲᱤ ᱛᱮ ᱧᱩᱨᱩ ᱞᱮᱴᱮᱡᱚᱜᱼᱟ ᱟᱨ ᱩᱱᱤᱭᱟᱜ ᱡᱤᱭᱚᱱ ᱫᱚ ᱢᱤᱫ ᱜᱷᱟᱹᱲᱤ ᱛᱮ ᱯᱚᱨᱤᱵᱚᱨᱛᱚᱱᱚᱜᱼᱟ, ᱵᱟᱹᱲᱤᱡᱚᱜᱼᱟ, ᱵᱤᱯᱨᱤᱛᱚᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱞᱟᱹᱜᱤᱫ ᱟᱢ ᱪᱮᱫ ᱮᱢ ᱪᱤᱠᱟᱭᱫᱟ, ᱢᱚᱱᱮ ᱞᱟᱜᱟᱣ ᱦᱩᱭᱩᱜ ᱛᱟᱢᱟ᱾ ᱟᱢᱟᱜ ᱢᱚᱱᱮ ᱞᱟᱜᱟᱣ ᱢᱮ᱾ ᱵᱟᱭᱵᱮᱞ ᱮᱢ ᱯᱟᱲᱦᱟᱜ ᱠᱟᱱᱟ, ᱢᱚᱱᱮ ᱞᱟᱜᱟᱣ ᱛᱟᱢ᱾ ᱪᱮᱫᱟᱜ ᱛᱮ ᱯᱨᱚᱵᱷᱩ ᱞᱟᱹᱜᱤᱫ ᱮᱢ ᱪᱤᱠᱟᱭᱮᱫᱟ᱾ ᱠᱚᱭ ᱡᱚᱝ ᱛᱟᱢ, ᱢᱚᱱᱮ ᱞᱟᱜᱟᱣ ᱛᱟᱢ, ᱪᱮᱫᱟᱜ ᱛᱮ ᱯᱨᱚᱵᱷᱩ ᱞᱟᱹᱜᱤᱫ ᱟᱢᱮᱢ ᱪᱤᱠᱟᱭᱮᱫᱟ᱾ ᱯᱨᱚᱵᱷᱩ ᱞᱟᱹᱜᱤᱫ ᱟᱢᱮᱢ ᱪᱤᱠᱟᱭᱮᱫᱟ᱾ ᱟᱢ ᱵᱤᱥᱣᱟᱹᱥᱤ ᱠᱚᱢ ᱦᱤᱨᱤᱭᱮᱫ ᱠᱚ ᱠᱟᱱᱟ, ᱟᱢ ᱢᱚᱱᱮ ᱞᱟᱜᱟᱣ ᱠᱟᱛᱮ ᱦᱤᱨᱤ ᱠᱚᱢ, ᱪᱮᱫᱟᱜ ᱛᱮ ᱚᱱᱟ ᱦᱚᱸ ᱯᱨᱚᱵᱷᱩ ᱞᱟᱹᱜᱤᱫ ᱮᱢ ᱪᱤᱠᱟᱭᱮᱫᱟ᱾ ᱜᱤᱨᱡᱟᱹ ᱮᱢ ᱪᱟᱞᱟᱜ ᱠᱟᱱᱟ, ᱯᱨᱚᱵᱷᱩ ᱞᱟᱹᱜᱤᱫ ᱮᱢ ᱪᱤᱠᱟᱭᱮᱫᱟ, ᱡᱟᱦᱟᱸᱭ ᱢᱟᱱᱣᱟ ᱠᱚ ᱩᱫᱩᱜ ᱞᱟᱹᱜᱤᱫ ᱫᱚ ᱵᱟᱝ᱾ ᱛᱮᱦᱮᱧ ᱟᱢᱟᱜ ᱜᱷᱟᱨᱚᱸᱡᱽ ᱨᱮ ᱡᱟᱦᱟᱱᱟᱜ ᱜᱮ ᱦᱟᱦᱟᱲᱟ ᱠᱟᱹᱢᱤ ᱥᱚᱫᱚᱨᱚᱜ ᱠᱟᱱᱟ, ᱜᱷᱟᱨᱚᱸᱡᱽ ᱨᱮᱱ ᱡᱚᱛᱚ ᱦᱚᱲ ᱠᱚᱭ ᱡᱚᱝ ᱞᱟᱹᱜᱤᱫ ᱯᱮ ᱫᱩᱲᱩᱵ ᱠᱟᱱᱟ, ᱢᱤᱫ ᱢᱚᱱ ᱠᱟᱛᱮ ᱠᱚᱭ ᱡᱚᱝ ᱯᱮ᱾ ᱟᱫᱚ ᱠᱚᱭ ᱡᱚᱝ ᱡᱚᱛᱚ ᱦᱚᱲ ᱯᱮ ᱫᱩᱲᱩᱵ ᱠᱟᱱᱟ ᱟᱨ ᱟᱢᱮᱢ ᱫᱤᱥᱟᱹᱭᱟ, ᱚᱠᱟᱛᱮ ᱫᱟᱬᱟ ᱵᱟᱲᱟᱭᱮᱢ ᱪᱟᱞᱟᱣ ᱞᱮᱱᱟ, ᱚᱱᱛᱮᱱᱟᱜ ᱮᱢ ᱫᱤᱥᱟᱹᱭᱟ᱾ ᱟᱢᱟᱜ ᱜᱟᱛᱮ ᱠᱚ ᱛᱩᱞᱩᱡ ᱪᱮᱫ ᱠᱚᱢ ᱜᱟᱞᱢᱟᱨᱟᱣ ᱞᱮᱫᱟ, ᱚᱱᱟ ᱠᱚᱢ ᱫᱤᱥᱟᱹᱭᱟ᱾ ᱛᱚᱵᱮ ᱟᱢ ᱯᱨᱚᱵᱷᱩ ᱞᱟᱹᱜᱤᱫ ᱠᱷᱚᱡ ᱫᱚ ᱵᱟᱢ ᱪᱤᱠᱟᱭᱮᱫᱟ, ᱯᱨᱚᱵᱷᱩ ᱠᱷᱚᱡ ᱫᱚ ᱟᱹᱰᱤ ᱥᱟᱺᱜᱤᱧ ᱠᱟᱱ ᱛᱟᱢᱟ ᱢᱚᱱ᱾ ᱤᱥᱥᱚᱨ ᱠᱷᱚᱡ ᱟᱢᱟᱜ ᱢᱚᱱ ᱟᱞᱚᱢ ᱥᱟᱺᱜᱤᱧᱟ, ᱤᱥᱥᱚᱨ ᱠᱷᱚᱡ ᱟᱢᱟᱜ ᱢᱚᱱ ᱟᱞᱚᱢ ᱯᱷᱟᱨᱟᱠ ᱛᱟᱢᱟ, ᱛᱚᱵᱮ ᱩᱱᱤ ᱟᱢᱮ ᱧᱟᱢ ᱢᱮᱭᱟ, ᱛᱚᱵᱮ ᱩᱱᱤ ᱟᱢᱮ ᱜᱚᱲᱚ ᱟᱢᱟ, ᱛᱚᱵᱮ ᱩᱱᱤ ᱟᱢᱮ ᱵᱷᱚᱨ ᱟᱢᱟ᱾ ᱛᱮᱦᱮᱧ ᱥᱚᱥᱛᱚᱨ ᱟᱵᱚᱭ ᱢᱮᱛᱟ ᱵᱚᱱ ᱠᱟᱱᱟ, ᱡᱟᱦᱟᱱᱟᱜ ᱜᱮᱯᱮ ᱪᱤᱠᱟᱭ, ᱟᱯᱮᱭᱟᱜ ᱢᱚᱱᱮ ᱞᱟᱜᱟᱣ ᱠᱟᱛᱮ ᱪᱤᱠᱟᱭ ᱯᱮ᱾ ᱪᱮᱫ ᱞᱮᱠᱟ ᱮᱦᱚᱵ ᱨᱮᱧ ᱞᱟᱹᱭ ᱠᱮᱫᱟ, ᱩᱱᱤ ᱢᱟᱹᱭᱡᱤᱣ ᱫᱚ ᱯᱟᱹᱦᱤᱞ ᱫᱚᱢ ᱛᱤᱱᱨᱮ ᱜᱤᱞᱟᱥ ᱨᱮᱭᱟᱜ ᱫᱟᱜ ᱜᱚᱴᱟ ᱜᱤᱨᱡᱟᱹ ᱚᱲᱟᱜ, ᱢᱤᱫ ᱜᱤᱞᱟᱥ ᱫᱟᱜ ᱜᱚᱴᱟ ᱜᱤᱨᱡᱟᱹ ᱚᱲᱟᱜ ᱵᱮᱲᱦᱟᱭ ᱛᱮ ᱤᱫᱤ ᱟᱹᱪᱩᱨ ᱠᱮᱫ ᱠᱷᱟᱡ, ᱦᱮᱡ ᱠᱟᱛᱮ ᱧᱮᱞ ᱠᱮᱫᱟ, ᱯᱟᱥᱴᱚᱨ ᱥᱟᱦᱮᱵᱽ ᱴᱷᱮᱡ ᱛᱤᱱᱨᱮ ᱟᱹᱜᱩ ᱛᱤᱭᱟᱹᱜ ᱠᱮᱫᱟ, ᱚᱱᱟ ᱦᱤᱨᱤᱡ ᱪᱟᱵᱟᱣ ᱟᱠᱟᱱ ᱛᱟᱦᱮᱸᱧᱟ ᱟᱨ ᱟᱫᱷᱟ ᱜᱤᱞᱟᱥ, ᱛᱟᱞᱟ ᱜᱤᱞᱟᱥ ᱜᱟᱱ ᱜᱮ ᱥᱟᱨᱮᱡ ᱠᱟᱱ ᱛᱟᱦᱮᱸᱧᱟ᱾ ᱢᱮᱱᱠᱷᱟᱡ ᱫᱚᱥᱟᱨ ᱫᱚᱢ ᱛᱤᱱᱨᱮ ᱢᱤᱫ ᱜᱤᱞᱟᱥ ᱮ ᱮᱢᱟᱣᱫᱮᱭᱟ ᱟᱨᱮ ᱢᱮᱛᱟᱣᱫᱮᱭᱟ, "ᱢᱚᱡᱽ ᱛᱮᱫᱚ ᱛᱟᱲᱟᱢ ᱟᱹᱪᱩᱨ ᱢᱮ, ᱢᱚᱡᱽ ᱛᱮ ᱪᱟᱞᱟᱜ ᱢᱮ, ᱟᱢᱟᱜ ᱢᱚᱱᱮ ᱚᱸᱰᱮ ᱫᱚᱦᱚᱭ ᱛᱟᱢ᱾" ᱟᱨ ᱥᱟᱹᱨᱤᱜᱮ ᱟᱭᱟᱜ ᱢᱚᱱᱮ ᱚᱱᱟ ᱫᱟᱜ ᱨᱮᱜᱮ, ᱚᱱᱟ ᱜᱤᱞᱟᱥ ᱨᱮᱭᱟᱜ ᱫᱟᱜ ᱨᱮᱜᱮ ᱛᱟᱦᱮᱸ ᱠᱟᱱᱟ᱾ ᱟᱨ ᱜᱚᱴᱟ ᱵᱮᱲᱦᱟᱭᱮ ᱛᱟᱲᱟᱢ ᱟᱹᱪᱩᱨ ᱠᱮᱫᱟ, ᱟᱨ ᱛᱷᱚᱲᱟ ᱦᱚᱸ ᱜᱤᱞᱟᱥ ᱫᱟᱜ ᱫᱚ ᱵᱟᱝ ᱦᱤᱨᱤᱡ ᱞᱮᱱᱟ᱾ ᱪᱮᱫᱟᱜ? ᱪᱮᱫᱟᱜ ᱵᱟᱝ ᱦᱤᱨᱤᱡ ᱞᱮᱱᱟ? ᱪᱮᱫᱟᱜ ᱛᱮ ᱟᱭᱟᱜ ᱢᱚᱱᱮ, ᱟᱭᱟᱜ ᱢᱮᱫ ᱠᱤᱱ ᱚᱱᱟ ᱜᱤᱞᱟᱥ ᱫᱟᱜ ᱨᱮᱜᱮ ᱛᱟᱦᱮᱸ ᱠᱟᱱ ᱛᱟᱭᱟ, ᱡᱮᱢᱚᱱ ᱟᱞᱚ ᱦᱤᱨᱤᱡᱚᱜ᱾ ᱚᱱᱟ ᱜᱤᱞᱟᱥ ᱫᱟᱜ ᱨᱮ ᱟᱭᱟᱜ ᱢᱮᱫ ᱛᱟᱦᱮᱸ ᱨᱮᱭᱟᱜ ᱱᱚᱡᱚᱨ ᱛᱟᱦᱮᱸ ᱠᱟᱱ ᱛᱟᱭᱟ, ᱟᱨ ᱟᱭᱟᱜ ᱡᱟᱸᱜᱟ ᱠᱤᱱ ᱛᱮ ᱟᱹᱰᱤ ᱢᱚᱡᱽ ᱛᱮᱭ ᱛᱟᱲᱟᱢᱮᱫ ᱠᱟᱱ ᱛᱟᱦᱮᱸᱧᱟ, ᱟᱭᱟᱜ ᱛᱤ ᱛᱮ ᱟᱹᱰᱤ ᱢᱚᱡᱽ ᱮ ᱥᱟᱵ ᱠᱟᱜ ᱛᱟᱦᱮᱸᱧᱟ, ᱟᱨ ᱢᱤᱫᱴᱮᱡ ᱢᱚᱱ ᱚᱱᱛᱚᱨ ᱨᱮ ᱪᱤᱠᱟᱹᱭᱮᱫ ᱠᱟᱱ ᱛᱟᱦᱮᱸᱧᱟ, ᱥᱚᱱᱛᱚᱨ ᱠᱟᱱ ᱛᱟᱦᱮᱸᱧᱟ, "ᱵᱟᱹᱧ ᱦᱤᱨᱤᱡ ᱦᱚᱪᱚᱭᱟ, ᱵᱟᱹᱧ ᱦᱤᱨᱤᱡ ᱦᱚᱪᱚᱭᱟ, ᱵᱟᱹᱧ ᱦᱤᱨᱤᱡ ᱦᱚᱪᱚᱭᱟ᱾" ᱚᱱᱠᱟ ᱜᱚᱴᱟ ᱠᱟᱛᱮ ᱛᱟᱲᱟᱢ ᱠᱮᱫᱟ᱾ ᱟᱨ ᱥᱟᱹᱨᱤᱜᱮ ᱜᱚᱴᱟ ᱜᱤᱨᱡᱟᱹ ᱚᱲᱟᱜ ᱮ ᱛᱟᱲᱟᱢ ᱟᱹᱪᱩᱨ ᱠᱮᱫᱟ᱾ ᱟᱨ ᱚᱱᱟ ᱫᱟᱜ ᱫᱚ ᱛᱤᱱᱟᱹᱜ ᱫᱟᱜ ᱮ ᱫᱩᱞ ᱞᱮᱫ, ᱩᱱᱟᱹᱜ ᱫᱟᱜ ᱜᱮ ᱚᱸᱰᱮ ᱟᱹᱜᱩ ᱥᱮᱴᱮᱨ ᱠᱮᱫᱟ ᱟᱨ ᱵᱟᱝ ᱦᱤᱨᱤᱡ ᱞᱮᱱᱟ ᱛᱷᱚᱲᱟ ᱜᱮ, ᱛᱷᱚᱲᱟ ᱦᱚᱸ ᱵᱟᱝ ᱦᱤᱨᱤᱡ ᱞᱮᱱᱟ᱾ ᱚᱱᱮ ᱚᱱᱠᱟ ᱠᱟᱱ ᱜᱮᱭᱟ ᱛᱮᱦᱮᱧ ᱱᱚᱣᱟ ᱢᱟᱹᱥᱤ ᱡᱤᱭᱚᱱ ᱨᱮ ᱟᱢᱨᱮᱱ ᱜᱟᱛᱮ ᱫᱚ ᱪᱮᱫ ᱞᱮᱠᱟᱭ ᱛᱟᱲᱟᱢ ᱫᱟ, ᱟᱢᱨᱮᱱ ᱵᱚᱭᱦᱟ ᱫᱚ ᱪᱮᱫ ᱞᱮᱠᱟᱭ ᱛᱟᱲᱟᱢ ᱫᱟ, ᱟᱢᱨᱮᱱ ᱜᱚ ᱵᱟᱵᱟ ᱪᱮᱫ ᱞᱮᱠᱟ ᱠᱤᱱ ᱛᱟᱲᱟᱢ ᱫᱟ᱾ ᱛᱮᱦᱮᱧ ᱫᱚ ᱟᱢᱟᱜ ᱡᱤᱭᱚᱱ ᱵᱟᱵᱚᱫ ᱟᱢ ᱦᱩᱫᱤᱥ ᱢᱮ, ᱟᱢ ᱢᱚᱡᱽ ᱛᱮ ᱛᱟᱲᱟᱢ ᱦᱩᱭᱩᱜ ᱛᱟᱢᱟ, ᱟᱢ ᱢᱚᱡᱽ ᱛᱮ ᱥᱟᱵ ᱦᱩᱭᱩᱜ ᱛᱟᱢᱟ, ᱟᱢ ᱢᱚᱡᱽ ᱛᱮ ᱱᱚᱡᱚᱨ ᱚᱸᱰᱮ ᱟᱢᱟᱜ ᱢᱮᱫ ᱠᱤᱱ ᱚᱸᱰᱮ ᱢᱚᱡᱽ ᱛᱮ ᱱᱚᱡᱚᱨ ᱚᱸᱰᱮ ᱞᱟᱜᱟᱣ ᱠᱟᱜ ᱦᱩᱭᱩᱜ ᱛᱟᱢᱟ, ᱟᱢᱟᱜ ᱢᱚᱱᱮ ᱚᱱᱛᱚᱨ ᱚᱸᱰᱮ ᱞᱟᱜᱟᱣ ᱦᱩᱭᱩᱜ ᱛᱟᱢᱟ, ᱟᱢᱟᱜ ᱡᱟᱸᱜᱟ ᱠᱤᱱ ᱛᱮ ᱢᱚᱡᱽ ᱛᱮ ᱛᱟᱲᱟᱢ ᱢᱮ, ᱟᱢᱟᱜ ᱛᱤ ᱠᱚᱛᱮ ᱢᱚᱡᱽ ᱜᱮ ᱤᱥᱥᱚᱨᱟᱜ ᱠᱟᱛᱷᱟ ᱠᱚ ᱥᱟᱵ ᱢᱮ, ᱛᱚᱵᱮ ᱟᱹᱱᱤᱡ ᱟᱢ ᱤᱥᱥᱚᱨ ᱴᱷᱮᱡ ᱢᱚᱡᱽ ᱥᱟᱸᱫᱮᱥ ᱮᱢ ᱟᱹᱜᱩᱭᱟ, ᱤᱥᱥᱚᱨ ᱴᱷᱮᱡ ᱟᱢᱟᱜ ᱫᱷᱚᱨᱚᱢ ᱠᱚᱢ ᱟᱹᱜᱩᱭᱟ, ᱤᱥᱥᱚᱨ ᱴᱷᱮᱡ ᱦᱟᱦᱟᱲᱟ ᱠᱟᱹᱢᱤ ᱞᱟᱹᱜᱤᱫ ᱟᱢ ᱞᱮᱠᱢᱟᱱᱮᱢ ᱦᱩᱭᱩᱜᱼᱟ᱾ ᱤᱥᱥᱚᱨ ᱟᱭᱟᱜ ᱦᱟᱦᱟᱲᱟ ᱠᱟᱹᱢᱤ ᱠᱚ ᱟᱢᱟᱜ ᱡᱤᱭᱚᱱ ᱨᱮ ᱩᱫᱩᱜᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢᱟᱜ ᱡᱤᱭᱚᱱ ᱪᱮᱫ ᱞᱮᱠᱟᱱᱟᱜ ᱠᱟᱱᱟ, ᱟᱢ ᱦᱩᱫᱤᱥ ᱢᱮ᱾ ᱟᱢ ᱤᱥᱥᱚᱨ ᱞᱟᱹᱜᱤᱫ ᱪᱮᱫ ᱞᱮᱠᱟ ᱟᱢ ᱪᱤᱠᱟᱭᱫᱟ, ᱪᱮᱫ ᱟᱢᱟᱜ ᱛᱮᱦᱮᱧ ᱦᱟᱹᱵᱤᱡ ᱠᱚᱭ ᱡᱚᱝ ᱨᱮ ᱟᱢ ᱢᱚᱱᱮᱢ ᱞᱟᱜᱟᱣ ᱟᱠᱟᱫ ᱥᱮ ᱵᱟᱝ, ᱦᱩᱫᱤᱥ ᱢᱮ, ᱜᱟᱸᱰᱚᱱ ᱢᱮ᱾ ᱛᱮᱦᱮᱧ ᱫᱷᱟᱹᱵᱤᱡ ᱤᱥᱥᱚᱨᱟᱜ ᱠᱟᱛᱷᱟ ᱠᱚ ᱢᱚᱱ ᱞᱟᱜᱟᱣ ᱠᱟᱛᱮ ᱮᱢ ᱯᱟᱲᱦᱟᱣ ᱟᱠᱟᱫ ᱥᱮ ᱵᱟᱝ, ᱦᱩᱫᱤᱥ ᱢᱮ, ᱜᱟᱸᱰᱚᱱ ᱢᱮ᱾ ᱛᱮᱦᱮᱧ ᱫᱷᱟᱹᱵᱤᱡ ᱱᱚᱝᱠᱟᱱᱟᱜ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱚᱠᱟᱢ ᱧᱮᱞᱮᱫ ᱠᱟᱱ, ᱢᱚᱱᱮ ᱞᱟᱜᱟᱣ ᱠᱟᱛᱮᱢ ᱧᱮᱞ ᱮᱫᱟ ᱥᱮ ᱵᱟᱝ, ᱛᱮᱦᱮᱧ ᱟᱢ ᱦᱩᱫᱤᱥ ᱢᱮ, ᱜᱟᱸᱰᱚᱱ ᱢᱮ᱾ ᱟᱢᱟᱜ ᱢᱚᱱᱮ ᱠᱚ ᱥᱟᱯᱷᱟ ᱦᱩᱭᱩᱜ ᱡᱟᱹᱨᱩᱲ ᱠᱟᱱᱟ᱾ ᱟᱢᱟᱜ ᱢᱚᱱᱮ ᱠᱚ ᱩᱱᱤ ᱢᱟᱹᱭᱡᱤᱣ ᱞᱮᱠᱟ ᱚᱱᱟ ᱜᱤᱞᱟᱥ ᱫᱟᱜ ᱨᱮ ᱞᱟᱜᱟᱜ ᱡᱟᱹᱨᱩᱲ ᱠᱟᱱ ᱛᱟᱢᱟ᱾ ᱪᱮᱫᱟᱜ ᱥᱮ ᱥᱚᱥᱛᱚᱨ ᱛᱮᱦᱮᱧ ᱮ ᱢᱮᱱᱫᱟ, ᱡᱟᱦᱟᱱᱟᱜ ᱜᱮᱯᱮ ᱪᱤᱠᱟᱭ, ᱢᱚᱱᱮ ᱞᱟᱜᱟᱣ ᱠᱟᱛᱮ ᱪᱤᱠᱟᱭ ᱯᱮ᱾ ᱚᱠᱚᱭ ᱞᱟᱹᱜᱤᱫ? ᱯᱨᱚᱵᱷᱩ ᱞᱟᱹᱜᱤᱫ᱾ ᱢᱟᱱᱣᱟ ᱠᱚ ᱩᱫᱩᱜ ᱞᱟᱹᱜᱤᱫ ᱫᱚ ᱵᱟᱝ᱾ ᱛᱮᱦᱮᱧ ᱫᱚ ᱯᱨᱚᱵᱷᱩ ᱡᱤᱥᱩ ᱢᱟᱹᱥᱤ ᱟᱵᱚ ᱵᱚᱱ ᱯᱟᱸᱡᱟᱣ ᱠᱟᱫᱮᱭᱟ, ᱥᱟᱹᱨᱤ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱡᱟᱦᱟᱸᱭ ᱢᱟᱱᱣᱟ ᱠᱚ ᱩᱫᱩᱜ ᱞᱟᱹᱜᱤᱫ ᱫᱚ ᱵᱟᱝ, ᱯᱨᱚᱵᱷᱩ ᱤᱥᱥᱚᱨ ᱵᱟᱵᱟ ᱩᱫᱩᱜ ᱟᱭ ᱞᱟᱹᱜᱤᱫ, ᱤᱥᱥᱚᱨ ᱵᱟᱵᱟ ᱴᱷᱮᱡ ᱥᱚᱫᱚᱨᱚᱜ ᱞᱟᱹᱜᱤᱫ, ᱤᱥᱥᱚᱨ ᱵᱟᱵᱟ ᱥᱟᱢᱟᱝ ᱨᱮ ᱢᱤᱫᱴᱮᱱ ᱢᱚᱡᱽ ᱟᱨ ᱫᱷᱚᱨᱚᱢ ᱦᱚᱲ ᱵᱚᱱ ᱦᱩᱭᱩᱜ, ᱚᱱᱟ ᱞᱟᱹᱜᱤᱫ ᱟᱵᱚ ᱵᱚᱱ ᱛᱟᱲᱟᱢ ᱮᱫᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱨ ᱟᱯᱮᱭᱟᱜ ᱵᱤᱥᱣᱟᱹᱥ, ᱟᱢᱟᱜ ᱵᱤᱥᱣᱟᱹᱥ, ᱟᱢᱟᱜ ᱡᱟᱢᱟᱲ ᱵᱤᱥᱣᱟᱹᱥ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱟᱜᱼᱟ, ᱠᱚᱭ ᱡᱚᱝ ᱨᱮ ᱡᱩᱫᱤ ᱟᱢᱟᱜ ᱢᱚᱱ ᱵᱟᱝ ᱞᱟᱜᱟᱜ ᱠᱟᱱ ᱠᱷᱟᱡ, ᱪᱤᱠᱟᱛᱮ ᱟᱢᱟᱜ ᱢᱚᱱ ᱞᱟᱜᱟᱜ ᱛᱟᱢᱟ, ᱚᱱᱟ ᱵᱟᱵᱚᱛ ᱨᱮ ᱱᱚᱣᱟ ᱵᱷᱤᱰᱤᱭᱳ ᱨᱮ ᱯᱩᱥᱴᱟᱹᱣ ᱛᱮᱢ ᱵᱟᱰᱟᱭ ᱠᱟᱜᱼᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱜ ᱢᱮ᱾ ᱤᱥᱥᱚᱨᱟᱜ ᱠᱟᱛᱷᱟ ᱠᱚ ᱡᱟᱣ ᱜᱮᱢ ᱧᱟᱢᱟ᱾ ᱟᱨ ᱟᱞᱮᱭᱟᱜ ᱴᱤᱢ ᱨᱮ ᱡᱩᱫᱤ ᱵᱟᱢ ᱡᱚᱲᱟᱣ ᱠᱟᱱ ᱠᱷᱟᱡ, ᱢᱟ ᱱᱚᱣᱟ ᱱᱚᱢᱵᱚᱨ ᱨᱮ ᱥᱚᱢᱯᱚᱨᱠ ᱢᱮ ᱟᱨ ᱟᱢᱮᱢ ᱡᱚᱲᱟᱣ ᱫᱟᱲᱮᱭᱟᱜᱼᱟ ᱟᱨ ᱟᱢᱟᱜ ᱱᱮᱦᱚᱨ ᱠᱚ ᱡᱚᱛᱚᱢ ᱫᱚᱦᱚ ᱫᱟᱲᱮᱭᱟᱜᱼᱟ᱾ ᱟᱫᱚ ᱡᱚᱲᱟᱜ ᱵᱟᱵᱚᱛ ᱨᱮ ᱯᱩᱥᱴᱟᱹᱣ ᱛᱮ ᱵᱟᱰᱟᱭ ᱞᱟᱹᱜᱤᱫ ᱟᱢ ᱦᱚᱸ ᱯᱷᱳᱱ ᱨᱮ ᱢᱟ ᱥᱚᱢᱯᱚᱨᱠ ᱢᱮ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱮᱡ ᱠᱚᱭ ᱡᱚᱝ ᱴᱤᱢ ᱠᱟᱱᱟ ᱟᱨ ᱱᱚᱣᱟ ᱨᱮᱫᱚ 24 ᱜᱷᱚᱱᱴᱟ ᱯᱩᱨᱟᱹ ᱵᱚᱪᱷᱚᱨ ᱠᱚᱭ ᱡᱚᱝ ᱨᱮᱭᱟᱜ ᱫᱮᱣᱟ ᱥᱮᱣᱟ ᱟᱨ ᱥᱟᱨᱵᱷᱤᱥ ᱪᱟᱞᱟᱜ ᱠᱟᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱤᱥᱥᱚᱨ ᱟᱯᱮ ᱛᱩᱞᱩᱡ ᱮ ᱛᱟᱦᱮᱱ ᱢᱟ᱾ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱵᱚ ᱟᱹᱰᱤ ᱩᱥᱟᱹᱨᱟ ᱤᱫᱤ ᱵᱚᱱ ᱞᱟᱹᱜᱤᱫ ᱮ ᱦᱤᱡᱩᱜᱼᱟ᱾ ᱢᱟ ᱩᱱ ᱦᱟᱹᱵᱤᱡ ᱟᱸᱥ ᱟᱠᱟᱱ ᱟᱨ ᱠᱚᱭ ᱡᱚᱝ ᱨᱮ ᱡᱟᱢᱟᱲ ᱠᱟᱱ ᱛᱟᱵᱚᱱ ᱛᱟᱵᱚᱱ ᱯᱮ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱨ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾